ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱚᱱᱟ ᱫᱚ ᱦᱩᱭᱩᱜ ᱠᱟᱱᱟ ᱫᱟᱸᱥᱟᱭ ᱨᱮᱱᱟᱜ ᱡᱟᱦᱟᱸ ᱜᱟᱞᱚᱪ ᱟᱠᱷᱲᱟ, ᱯᱳᱭᱞᱳ ᱦᱟᱹᱴᱤᱧ᱾ ᱯᱳᱭᱞᱳ ᱦᱟᱹᱴᱤᱧ ᱫᱚᱧ ᱮᱢ ᱠᱟᱫᱟ, ᱟᱯᱞᱳᱰ ᱠᱟᱹᱫᱟᱹᱧ᱾ ᱟᱨ ᱫᱚᱥᱟᱨ ᱦᱟᱹᱴᱤᱧ ᱢᱮᱱᱟᱜᱼᱟ, ᱚᱱᱟ ᱫᱚᱥᱟᱨ ᱦᱟᱹᱴᱤᱧ ᱜᱮ ᱟᱯᱮ ᱠᱚ ᱛᱟᱞᱟᱨᱤᱧ ᱟᱯᱞᱳᱰ ᱫᱟ᱾ ᱟᱨ ᱱᱚᱰᱮᱱᱟᱜ ᱚᱠᱚᱭ ᱥᱟᱞᱟᱜ ᱩᱯᱨᱩᱢ ᱵᱚᱱᱟ, ᱚᱱᱟ ᱫᱚ ᱪᱚᱞᱚ ᱵᱚ ᱧᱮᱞ ᱧᱟᱢᱟ ᱱᱟᱜ ᱠᱷᱟᱡ᱾ ᱟᱨ ᱪᱚᱞᱚ ᱮᱱᱠᱷᱟᱱ ᱚᱱᱟ ᱵᱷᱤᱰᱤᱭᱳ ᱥᱮᱫ ᱜᱮᱵᱚᱱ ᱪᱟᱞᱟᱣ ᱞᱮᱱ ᱜᱮ᱾ ᱟᱨ ᱱᱚᱣᱟ ᱵᱷᱤᱰᱤᱭᱳ ᱧᱮᱞ ᱛᱟᱵᱚᱱ ᱯᱮ, ᱪᱮᱫ ᱞᱮᱠᱟ ᱯᱮ ᱵᱩᱡᱷᱟᱹᱣ ᱮᱫᱟ, ᱟᱨ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱪᱚᱞᱚ ᱮᱱᱠᱷᱟᱱ ᱱᱚᱣᱟ ᱵᱷᱤᱰᱤᱭᱳ ᱵᱚᱱ ᱥᱴᱟᱨᱴ ᱞᱮᱜᱮ᱾ ᱤᱧᱟᱹᱜ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱢᱟᱱᱮ ᱛᱮᱦᱮᱧ ᱫᱚ ᱢᱤᱫᱴᱟᱝ ᱱᱚᱝᱠᱟᱱ ᱟᱵᱚ ᱥᱟᱶᱛᱟ ᱫᱚᱨᱚᱫᱤᱭᱟᱹ ᱥᱮ ᱨᱩᱥᱤᱠᱟ ᱵᱚᱭᱦᱟ ᱴᱷᱮᱱ ᱵᱚᱱ ᱩᱯᱨᱩᱢᱚᱜᱼᱟ᱾ ᱩᱱᱤ ᱜᱚᱢᱠᱮ ᱥᱟᱞᱟᱜ ᱵᱚᱱ ᱩᱯᱨᱩᱢᱚᱜᱼᱟ ᱟᱨ ᱩᱱᱤᱭᱟᱜ ᱩᱯᱨᱩᱢ ᱵᱚᱱ ᱟᱸᱡᱚᱢ ᱛᱟᱭᱟ, ᱚᱠᱟ ᱨᱮᱱ ᱠᱟᱱᱟᱭ᱾ ᱟᱨ ᱛᱮᱦᱮᱧ ᱫᱚ ᱢᱤᱫᱴᱟᱝ ᱫᱟᱸᱥᱟᱭ ᱤᱫᱤ ᱠᱟᱛᱮ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱟᱨ ᱚᱱᱟ ᱫᱟᱸᱥᱟᱭ ᱨᱮ ᱟᱵᱚ ᱧᱮᱞ ᱟᱠᱟᱱᱟ ᱡᱮ ᱠᱩᱲᱤ ᱦᱚᱯᱚᱱᱟᱜ ᱥᱟᱯᱟᱵ ᱤᱫᱤ ᱠᱟᱛᱮ ᱜᱮ ᱥᱮ ᱟᱭᱳ ᱦᱚᱲ ᱠᱚᱣᱟᱜ ᱡᱟᱦᱟᱸ ᱮᱱᱛᱮᱫ ᱦᱚᱨᱚᱜ ᱥᱟᱡᱽ ᱠᱚ ᱮᱱᱛᱮᱫ ᱠᱚ ᱟᱛᱮ ᱜᱮ ᱡᱮ ᱠᱚᱲᱟ ᱦᱚᱯᱚᱱ ᱠᱚ ᱥᱟᱡᱚᱜ ᱠᱟᱱᱛᱮ ᱢᱟᱱᱮ ᱫᱟᱸᱥᱟᱭ ᱫᱟᱬᱟᱱ ᱠᱚ ᱩᱰᱩᱠᱚᱜ ᱠᱟᱱᱟ᱾ ᱟᱫᱚ ᱚᱱᱟ ᱫᱚ ᱪᱮᱫᱟᱜ? ᱦᱮᱸ, ᱚᱱᱟ ᱟᱹᱰᱤ ᱡᱚᱛᱷᱟᱛ ᱠᱟᱛᱷᱟ ᱠᱩᱠᱞᱤ ᱠᱟᱱ ᱜᱮᱭᱟ, ᱫᱟᱢᱟᱱ ᱠᱩᱠᱞᱤ ᱠᱟᱱ ᱜᱮᱭᱟ᱾ ᱪᱮᱫᱟᱜ ᱵᱚᱱ ᱤᱭᱟᱹ, ᱚᱱᱮᱠ ᱮᱱᱮᱡ ᱥᱮᱨᱮᱧ ᱦᱮᱱᱟᱜ ᱛᱟᱵᱚᱱᱟ, ᱤᱱᱟᱹ ᱥᱚᱢᱚᱭ ᱪᱮᱫᱟᱜ ᱵᱚᱱ ᱠᱚᱲᱟ ᱦᱚᱯᱚᱱ ᱠᱩᱲᱤ ᱦᱚᱯᱚᱱᱟᱜ ᱥᱟᱡᱚᱜ ᱟᱠᱚ, ᱵᱟᱝ ᱥᱮ? ᱦᱳᱭ, ᱦᱳᱭ᱾ ᱟᱫᱚ ᱱᱚᱣᱟ ᱫᱚ ᱱᱚᱝᱠᱟᱧ ᱛᱩᱢᱟᱹᱞ ᱟᱹᱜᱩ ᱟᱠᱟᱫ ᱛᱟᱵᱚᱱᱟ ᱥᱮ ᱜᱩᱨᱩᱣᱟᱜ ᱵᱤᱱᱛᱤ ᱞᱮᱠᱟᱛᱤᱧ ᱯᱟᱸᱡᱟ ᱯᱟᱸᱡᱟ ᱛᱤᱧ ᱡᱚᱛᱚᱴᱟᱧ ᱟᱯᱮ ᱥᱟᱢᱟᱝ ᱨᱤᱧ ᱞᱟᱹᱭ ᱫᱟᱲᱮᱭᱟᱜ ᱠᱟᱱᱟ᱾ ᱱᱚᱣᱟ ᱫᱚ ᱵᱟᱝᱢᱟ ᱢᱤᱫ ᱚᱠᱛᱚ ᱨᱮᱜᱮ ᱱᱚᱜᱼᱚᱭ ᱢᱟᱹᱱᱢᱤ ᱡᱚᱠᱷᱚᱱ ᱠᱚ ᱵᱟᱹᱲ ᱵᱟᱲᱟᱱᱛᱚ ᱰᱷᱮᱨ ᱮᱱᱟ, ᱟᱪᱪᱷᱟ᱾ ᱟᱫᱚ ᱥᱮᱫᱟᱭ ᱫᱚ ᱵᱟᱝᱢᱟ ᱟᱵᱚ ᱢᱟᱹᱱᱢᱤ ᱱᱩᱱᱟᱹᱜ ᱞᱟᱹᱴᱩ ᱵᱚᱱ ᱛᱟᱦᱮᱸ ᱠᱟᱱ ᱫᱚ, ᱢᱟᱱᱮ 10 ᱢᱚᱠᱟ, 12 ᱢᱚᱠᱟ ᱵᱚᱱ ᱛᱟᱦᱮᱸ ᱠᱟᱱᱟ, ᱱᱩᱱᱟᱹᱜ ᱩᱥᱩᱞ, ᱱᱩᱱᱟᱹᱜ ᱫᱟᱢᱚᱱ᱾ ᱟᱪᱪᱷᱟ᱾ ᱟᱫᱚ ᱛᱟᱨ ᱢᱚᱫᱽᱫᱷᱮ ᱨᱮ ᱱᱚᱜᱼᱚ ᱱᱚᱝᱠᱟᱱ ᱠᱚ ᱦᱚᱲ ᱢᱤᱫ ᱵᱟᱨᱭᱟ ᱠᱚ ᱛᱟᱦᱮᱸ ᱠᱟᱱᱟ᱾ ᱟᱪᱪᱷᱟ᱾ ᱩᱱᱠᱤᱱ ᱫᱚ ᱫᱮᱵᱤ ᱟᱨ ᱫᱩᱨᱜᱟᱹ ᱵᱚᱞᱮ᱾ ᱟᱫᱚ ᱫᱮᱵᱤ ᱡᱩᱫᱤ ᱯᱮ ᱦᱟᱸᱜ ᱯᱮ ᱠᱩᱞᱤᱧᱟ ᱥᱮ ᱯᱮ ᱠᱩᱠᱞᱤ ᱫᱚᱦᱚᱭᱟ ᱯᱮ, ᱡᱟᱛᱮ ᱫᱮᱵᱤ ᱢᱟ ᱞᱟᱹᱭᱮᱫ ᱫᱚ ᱠᱩᱲᱤ ᱦᱚᱯᱚᱱ, ᱟᱫᱚ ᱠᱩᱲᱤ ᱦᱚᱯᱚᱱ ᱠᱤ ᱫᱮᱵᱤ ᱛᱟᱦᱮᱸ ᱠᱟᱱᱟ ᱚᱱᱠᱟ? ᱟᱫᱚ ᱢᱮᱱᱫᱟ, ᱵᱟᱝ, ᱤᱧ ᱡᱟᱦᱟᱸᱧ ᱟᱸᱡᱚᱢ ᱟᱠᱟᱫᱟ, ᱤᱧ ᱫᱚ ᱱᱚᱰᱮᱧ ᱟᱸᱡᱚᱢ ᱟᱠᱟᱫᱟ, ᱫᱮᱵᱤ ᱟᱨ ᱫᱩᱨᱜᱟᱹ ᱫᱚ ᱩᱱᱤᱜᱮ ᱫᱟᱲᱜᱟ ᱢᱮᱱᱛᱮ ᱠᱚ ᱢᱮᱛᱟᱭ ᱠᱟᱱᱟ᱾ ᱫᱩᱨᱜᱟᱹ ᱵᱚᱱ ᱞᱟᱹᱭᱮᱫ ᱫᱚ, ᱫᱩᱨᱜᱟᱹ ᱫᱚ, ᱦᱳᱭ᱾ ᱫᱩᱜᱽᱜᱟᱹ ᱵᱚᱱ ᱞᱟᱹᱭᱟ ᱱᱚᱝᱠᱟ, ᱫᱩᱨᱜᱟᱹ, ᱦᱳᱭ, ᱦᱳᱭ᱾ ᱥᱮ ᱫᱟᱲᱜᱟ ᱱᱚᱝᱠᱟ᱾ ᱟᱪᱪᱷᱟ᱾ ᱩᱱᱤᱜᱮ ᱫᱩᱜᱽᱜᱟᱹ ᱫᱟᱲᱜᱟ ᱱᱚᱝᱠᱟ ᱠᱟᱛᱮ ᱵᱟᱦᱱᱟ ᱠᱚᱣᱟ ᱵᱚᱱ ᱟᱵᱚ ᱫᱚ ᱥᱟᱫᱷᱟᱨᱚᱱᱚᱛᱚ᱾ ᱦᱳᱭ, ᱦᱳᱭ᱾ ᱟᱵᱚᱣᱟᱜ ᱨᱚᱲ ᱦᱤᱥᱟᱹᱵ ᱛᱮ᱾ ᱦᱳᱭ᱾ ᱚᱱᱠᱟ᱾ ᱟᱫᱚ ᱩᱱᱠᱤᱱ ᱱᱩᱱᱟᱹᱜ ᱜᱟᱛᱮ ᱠᱤᱱ ᱛᱟᱦᱮᱸ ᱠᱟᱱ ᱫᱚ, ᱱᱩᱱᱟᱹᱜ ᱜᱟᱛᱮ, ᱟᱫᱚ ᱡᱟᱦᱟᱸ ᱥᱮᱫ ᱠᱤᱱ ᱪᱟᱞᱟᱜ ᱚᱱᱛᱮ ᱜᱮ᱾ ᱟᱫᱚ ᱢᱤᱫ ᱦᱚᱲ ᱥᱟᱫᱷᱟᱨᱚᱱᱛᱚ ᱢᱟᱹᱱᱢᱤ ᱟᱵᱚ ᱠᱷᱮᱨᱣᱟᱞ ᱥᱮ ᱟᱨᱚ ᱮᱴᱟᱜ ᱢᱟᱹᱱᱢᱤ ᱡᱟᱦᱟᱸᱭ ᱠᱚᱜᱮ ᱧᱮᱞ ᱠᱚᱢ, ᱡᱟᱦᱟᱸᱭ ᱫᱚᱢᱮ ᱠᱚ ᱜᱟᱛᱮᱜᱼᱟ, ᱩᱱᱠᱩ ᱪᱮᱛᱟᱱ ᱢᱤᱫᱴᱮᱡ ᱤᱨᱥᱟᱹ ᱦᱩᱭᱩᱜᱼᱟ ᱡᱮ, ᱟᱪᱪᱷᱟ᱾ ᱪᱮᱫ ᱵᱮᱯᱟᱨ ᱱᱩᱠᱤᱱ ᱫᱚ? ᱛᱟᱦᱞᱮ ᱱᱩᱠᱤᱱ ᱪᱤᱠᱟᱹ ᱛᱮᱵᱚᱱ ᱪᱷᱟᱯᱟᱰᱟ ᱠᱤᱱᱟ? ᱪᱮᱫ ᱵᱚᱱ ᱪᱤᱠᱟᱹᱭᱟ? ᱟᱪᱪᱷᱟ᱾ ᱟᱫᱚ ᱠᱷᱟᱱ ᱫᱚ ᱩᱱᱤ ᱩᱱᱠᱩ ᱮᱴᱟᱜ ᱟᱵᱚᱨᱮᱱ, ᱢᱟᱱᱮ ᱟᱨ ᱡᱟᱦᱟᱸᱭ ᱢᱟᱹᱱᱢᱤ ᱠᱚ ᱛᱟᱦᱮᱸ ᱠᱟᱱᱟ, ᱟᱪᱪᱷᱟ᱾ ᱩᱱᱠᱩ ᱫᱚ ᱛᱟᱦᱚᱞᱮ ᱪᱮᱫ ᱦᱩᱭᱩᱜᱼᱟ? ᱟᱫᱚ ᱦᱟᱸᱜ ᱤᱧ ᱦᱤᱲᱤᱧᱮᱫ ᱛᱟᱵᱚᱱᱟ, ᱩᱱᱤ ᱫᱟᱲᱜᱟ ᱫᱚ ᱠᱤᱱᱛᱩ ᱥᱮ ᱡᱟᱦᱟᱸᱭ ᱵᱚᱱ ᱢᱮᱱᱫᱟ ᱩᱱᱤ ᱫᱩᱨᱜᱟᱹ, ᱩᱱᱤᱭᱟᱜ ᱫᱚ ᱫᱚᱢᱮ ᱫᱟᱲᱮ, ᱠᱟᱰᱟ ᱞᱮᱠᱟ ᱫᱟᱲᱮ᱾ ᱚᱱᱮ ᱡᱮ ᱩᱱ ᱥᱚᱢᱚᱭ ᱨᱮᱱ ᱦᱚᱲ, ᱟᱪᱪᱷᱟ᱾ ᱚᱠᱚᱭ 10 ᱢᱚᱠᱟ, 12 ᱢᱚᱠᱟ ᱩᱥᱩᱞ ᱠᱚ ᱛᱟᱦᱮᱸ ᱠᱟᱱ ᱫᱚ, ᱩᱱᱠᱩᱣᱟᱜ ᱫᱟᱲᱮ ᱫᱚ ᱠᱚᱢ ᱛᱟᱦᱮᱸ ᱠᱟᱱᱟ, ᱠᱟᱰᱟ ᱞᱮᱠᱟ ᱫᱟᱲᱮ᱾ ᱦᱳᱭ, ᱦᱳᱭ᱾ ᱟᱫᱚ ᱱᱩᱭ ᱴᱷᱮᱱ ᱫᱚ ᱪᱤᱞᱤ ᱦᱚᱸ ᱵᱟᱠᱚ ᱫᱟᱲᱮᱭᱟᱜᱼᱟ᱾ ᱟᱫᱚ ᱚᱱᱮ ᱵᱟᱝ ᱫᱟᱲᱮ ᱛᱮ ᱟᱫᱚ ᱩᱱᱤ ᱫᱚᱠᱚ ᱨᱟᱹᱜᱤᱭᱟᱭ ᱠᱟᱱ ᱛᱟᱦᱮᱸ ᱠᱟᱱᱟ, ᱛᱟᱦᱞᱮ ᱱᱩᱭ ᱪᱤᱠᱟ ᱛᱮᱵᱚᱱ ᱜᱚᱡᱮᱭᱟ? ᱟᱪᱪᱷᱟ᱾ ᱦᱮᱸ, ᱟᱪᱪᱷᱟ᱾ ᱟᱫᱚ ᱛᱟᱦᱞᱮ ᱱᱩᱭ ᱜᱟᱛᱮ, ᱛᱟᱦᱞᱮ ᱚᱠᱚᱭ ᱠᱟᱱᱟᱭ ᱜᱟᱛᱮ ᱱᱩᱭ ᱨᱮᱱ? ᱩᱱᱤ ᱫᱮᱵᱤ ᱠᱟᱱᱟᱭ᱾ ᱫᱮᱵᱤ, ᱟᱪᱪᱷᱟ᱾ ᱛᱟᱦᱞᱮ ᱮ ᱫᱮᱵᱤ, ᱟᱵᱮᱱ ᱫᱚ ᱫᱚᱢᱮ ᱵᱮᱱ ᱜᱟᱛᱮᱜ ᱫᱚ, ᱛᱟᱦᱞᱮ ᱱᱩᱭᱟᱜ ᱠᱩᱞᱤᱭᱮᱢ ᱥᱮ ᱪᱮᱫ ᱠᱚᱭ ᱵᱟᱲᱟᱭ ᱛᱮ ᱱᱩᱱᱟᱹᱜ ᱫᱟᱲᱮ ᱢᱮᱱᱟᱜ ᱛᱟᱭᱟ? ᱫᱟᱲᱮ ᱢᱮᱱᱟᱜ ᱛᱟᱭᱟ, ᱟᱪᱪᱷᱟ᱾ ᱚᱠᱚᱭ ᱦᱚᱸ ᱱᱩᱱ ᱦᱚᱲ ᱵᱟᱵᱚ ᱫᱟᱲᱮᱭᱟᱜᱼᱟ᱾ ᱟᱪᱪᱷᱟ᱾ ᱛᱟᱦᱞᱮ ᱪᱮᱫ ᱵᱚᱱ ᱪᱤᱠᱟᱹ, ᱪᱮᱫ ᱠᱟᱛᱮ ᱟᱞᱮ ᱢᱮᱛᱟᱜ ᱟᱢ ᱤᱭᱟᱹ, ᱦᱳᱭ, ᱟᱢ ᱚᱱᱮᱠ ᱠᱤᱪᱷᱩ ᱟᱞᱮ ᱮᱢᱟᱢᱟᱞᱮ, ᱫᱚᱨᱠᱟᱨ ᱦᱩᱭᱩᱜ ᱠᱷᱟᱱ ᱟᱞᱮ ᱱᱚᱣᱟ ᱟᱢᱟᱜ ᱧᱩᱛᱩᱢ ᱛᱮ ᱱᱚᱛᱮ ᱞᱮ ᱤᱭᱟᱹᱭᱟ, ᱱᱟᱜᱟᱨ ᱢᱤᱫᱴᱮᱡ ᱵᱚᱱ ᱛᱮᱭᱟᱨᱟ᱾ ᱟᱪᱪᱷᱟ᱾ ᱦᱮᱸ᱾ ᱟᱪᱪᱷᱟ᱾ ᱟᱫᱚ ᱩᱱᱤ ᱫᱚᱭ ᱢᱮᱱᱫᱟ, ᱥᱮᱭ ᱛᱚ ᱛᱟᱦᱞᱮ ᱱᱩᱠᱩ ᱦᱚᱲ ᱩᱱᱟᱹᱜ ᱠᱟᱛᱮ ᱠᱚ ᱢᱤᱛᱟᱹᱧ ᱠᱟᱱᱟ, ᱛᱟᱦᱞᱮᱧ ᱠᱩᱞᱤᱭᱮᱭᱟ᱾ ᱟᱫᱚ ᱩᱱ ᱥᱚᱢᱚᱭ ᱩᱱᱤ ᱫᱩᱨᱜᱟᱹᱭ ᱠᱩᱞᱤ ᱞᱮᱫᱮᱭᱟ᱾ ᱟᱪᱪᱷᱟ᱾ ᱢᱮᱛᱟᱭ ᱠᱟᱱᱟᱭ, "ᱟᱪᱪᱷᱟ ᱜᱟᱛᱮ, ᱟᱞᱟᱝ ᱛᱚᱞᱟᱝ ᱜᱟᱛᱮᱜᱼᱟ, ᱟᱫᱚ ᱚᱠᱚᱭ ᱴᱷᱮᱱ ᱦᱚᱸ ᱛᱚ ᱵᱟᱞᱟᱝ ᱜᱟᱛᱮᱜᱼᱟ, ᱚᱠᱚᱭ ᱥᱟᱶ ᱵᱟᱝ ᱠᱚ ᱜᱟᱛᱮᱜᱼᱟ, ᱛᱟᱦᱞᱮ ᱪᱮᱫ ᱦᱩᱭᱩᱜᱼᱟ?" ᱟᱫᱚᱭ ᱢᱮᱱᱫᱟ, "ᱦᱮᱸ, ᱟᱞᱟᱝ ᱛᱚᱢ ᱜᱟᱛᱮᱜ ᱜᱮᱭᱟ, ᱟᱫᱚ ᱤᱧᱟᱹᱜ ᱫᱚ ᱡᱚᱛᱚ ᱜᱮ ᱴᱷᱤᱠ ᱜᱮᱭᱟ, ᱤᱧ ᱫᱚ ᱡᱚᱛᱚ ᱜᱮ ᱟᱹᱰᱤ ᱱᱟᱯᱟᱭ ᱛᱤᱧ ᱧᱮᱞ ᱠᱚᱣᱟ, ᱢᱮᱱᱛᱮ ᱢᱤᱫᱴᱮᱱ ᱨᱳᱜᱽ ᱢᱮᱱᱟᱜ ᱛᱤᱧᱟᱹ᱾" ᱜᱟᱛᱮ ᱴᱷᱮᱡ ᱫᱚᱢ ᱞᱟᱹᱭ ᱜᱮᱭᱟ ᱛᱚ ᱞᱟᱡ ᱨᱮᱭᱟᱜ ᱠᱟᱛᱷᱟ᱾ ᱦᱳᱭ, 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 ᱦᱳᱭ᱾ ᱟᱫᱚ ᱪᱮᱫ ᱱᱚᱝᱠᱟᱱ ᱤᱭᱟᱹ ᱛᱟᱢ ᱫᱚ, ᱪᱮᱫ ᱞᱳᱵᱷ ᱞᱟᱞᱚᱥᱟ ᱢᱮᱱᱟᱜ ᱛᱟᱢ? ᱟᱫᱚ ᱢᱮᱱᱫᱟ, ᱠᱩᱲᱤ ᱦᱚᱯᱚᱱᱤᱧ ᱧᱮᱞ ᱞᱮᱠᱚ ᱠᱷᱟᱡ ᱡᱚᱛᱚᱧ ᱦᱤᱲᱤᱧᱟ, ᱡᱚᱛᱚᱧ ᱤᱧ ᱚᱠᱟ ᱴᱷᱮᱡ ᱪᱮᱫ ᱞᱮᱠᱟ ᱛᱮᱠᱚ ᱤᱭᱟᱹ ᱟᱹᱧ, ᱚᱥᱩᱵᱤᱫᱷᱟ ᱨᱤᱧ ᱯᱟᱲᱟᱜᱼᱟ, ᱚᱱᱟ ᱠᱚᱧ ᱧᱮᱞ ᱞᱮᱠᱚᱧ ᱦᱤᱲᱤᱧ ᱠᱟᱛᱮ ᱤᱧ ᱞᱟᱹᱭ ᱜᱚᱫ ᱠᱟᱜ ᱜᱮ᱾ ᱟᱪᱪᱷᱟ᱾ ᱟᱫᱚ ᱞᱟᱹᱭᱮᱫ ᱠᱷᱟᱡ ᱫᱚ, ᱟᱫᱚ ᱩᱱᱤ ᱢᱟ ᱦᱟᱱᱠᱩ ᱡᱟᱦᱟᱸᱭ ᱠᱚ ᱢᱮᱛᱟᱫᱮ ᱛᱟᱦᱮᱸ ᱠᱟᱱ, ᱪᱤᱠᱟ ᱫᱚᱵᱚᱱ ᱱᱩᱭ ᱵᱚᱱ ᱜᱚᱡᱮᱭᱟ? ᱟᱪᱪᱷᱟ᱾ ᱟᱫᱚ ᱠᱷᱟᱱ ᱫᱚ ᱛᱟᱦᱚᱞᱮ ᱪᱤᱠᱟ ᱦᱩᱭᱩᱜᱼᱟ? ᱟᱫᱚ ᱞᱟᱹᱭᱟᱫ ᱠᱚ ᱠᱷᱟᱱ ᱟᱫᱚ ᱛᱚᱵᱮ, ᱮ ᱫᱮᱵᱤ, ᱟᱢ ᱫᱚ ᱢᱚᱡᱽ ᱜᱮ ᱥᱟᱡᱟᱜ ᱢᱮ, ᱮᱠᱫᱚᱢ ᱠᱩᱲᱤ ᱦᱚᱯᱚᱱ ᱞᱮᱠᱟ ᱞᱮ ᱥᱟᱡᱟᱣ ᱠᱟᱢᱟ᱾ ᱟᱪᱪᱷᱟ᱾ ᱟᱨ ᱚᱱᱠᱟ ᱠᱟᱛᱮ ᱜᱚᱡᱮ ᱢᱮ᱾ ᱟᱪᱪᱷᱟ᱾ ᱟᱵᱮᱱ ᱫᱚ ᱥᱚᱵ ᱥᱚᱢᱚᱭ ᱵᱮᱱ ᱫᱟᱬᱟᱱᱟ, ᱜᱤᱛᱤᱡ ᱫᱩᱲᱩᱵ ᱥᱩᱨ ᱥᱩᱨ ᱵᱮᱱ ᱛᱟᱦᱮᱱᱟ᱾ ᱟᱪᱪᱷᱟ᱾ ᱛᱟᱦᱚᱞᱮ ᱚᱱᱟ ᱚᱵᱚᱥᱛᱷᱟ ᱨᱮ ᱪᱟᱞᱟᱣ ᱠᱟᱛᱮ ᱩᱱᱤ ᱫᱚ ᱜᱚᱡᱮ ᱢᱮ᱾ ᱮᱵᱚᱝ, ᱟᱪᱪᱷᱟ, ᱱᱚᱣᱟ ᱠᱩᱲᱤ ᱦᱚᱯᱚᱱ ᱥᱟᱡᱽ ᱛᱮᱜᱮ᱾ ᱟᱪᱪᱷᱟ᱾ ᱟᱫᱚ ᱛᱟᱦᱚᱞᱮ ᱴᱷᱤᱠ ᱜᱮᱭᱟ, ᱟᱹᱰᱤ ᱢᱟᱨᱟᱝ ᱠᱟᱹᱢᱤ ᱯᱮ ᱮᱢᱟᱫᱤᱧ ᱫᱚ, ᱯᱟᱥᱮᱡ ᱵᱟᱹᱧ ᱫᱟᱲᱮᱭᱟᱜ᱾ ᱟᱫᱚ ᱫᱚ ᱵᱟᱝ, ᱡᱚᱠᱷᱚᱱᱮ ᱡᱟᱹᱯᱤᱫ ᱠᱟᱜ ᱩᱱᱤ ᱛᱚ ᱟᱫᱚ ᱤᱭᱟᱹ ᱠᱚᱜᱼᱟᱭ᱾ ᱟᱪᱪᱷᱟ᱾ ᱚᱪᱮᱛᱮ ᱡᱟᱹᱯᱤᱫ ᱠᱟᱜᱼᱟᱭ, ᱢᱤᱫ ᱫᱷᱟᱣ ᱫᱚ ᱡᱟᱹᱯᱤᱫ ᱜᱮᱭᱟᱭ᱾ ᱟᱪᱪᱷᱟ᱾ ᱚᱱᱟ ᱚᱠᱛᱚ ᱨᱮᱜᱮ, ᱟᱪᱪᱷᱟ, ᱡᱟᱦᱟᱸ ᱞᱮᱠᱟ ᱛᱮᱜᱮ ᱜᱚᱡᱮ ᱢᱮ᱾ ᱟᱪᱪᱷᱟ᱾ ᱟᱫᱚ ᱱᱚᱝᱠᱟ ᱠᱟᱛᱮ ᱜᱚᱡ, ᱱᱚᱝᱠᱟ ᱤᱭᱟᱹ ᱠᱮᱫᱮ ᱠᱷᱟᱡ ᱠᱚ, ᱜᱚᱡ ᱠᱮᱫᱮᱭᱟᱭ ᱫᱮᱵᱤ, ᱩᱱᱤ ᱫᱩᱨᱜᱟᱹᱭ ᱜᱚᱡ ᱠᱮᱫᱮᱭᱟ, ᱟᱵᱚᱨᱮᱱ ᱫᱟᱲᱜᱟ ᱡᱟᱦᱟᱸᱭ, ᱟᱪᱪᱷᱟ᱾ ᱡᱟᱦᱟᱸᱭ ᱫᱚ ᱦᱩᱫᱩᱲ ᱫᱩᱨᱜᱟᱹ ᱦᱚᱸᱵᱚᱱ ᱠᱟᱛᱷᱟ ᱠᱟᱛᱷᱟ ᱛᱮᱵᱚᱱ ᱞᱟᱹᱭ ᱜᱮᱭᱟ᱾ ᱞᱟᱹᱭ ᱜᱮᱭᱟᱵᱚᱱ ᱦᱩᱫᱩᱲ ᱫᱩᱨᱜᱟᱹ᱾ ᱦᱩᱫᱩᱲ ᱫᱩᱨᱜᱟᱹᱣᱟᱜ ᱠᱟᱛᱷᱟ᱾ ᱟᱪᱪᱷᱟ᱾ ᱩᱱᱤ ᱜᱮ ᱫᱩᱨᱜᱟᱹ, ᱦᱮᱸ᱾ ᱢᱟᱱᱮ ᱜᱚᱡ, ᱦᱮᱸ, ᱟᱫᱚᱭ ᱜᱚᱡ ᱠᱮᱫᱮᱭᱟ᱾ ᱟᱪᱪᱷᱟ᱾ ᱜᱚᱡ ᱠᱮᱫᱮ ᱠᱷᱟᱱ ᱫᱚ ᱟᱫᱚ ᱛᱟᱦᱞᱮ ᱚᱠᱟᱨᱮ ᱪᱤᱠᱟᱹᱭᱮᱭᱟ? ᱚᱱᱠᱟ ᱠᱟᱛᱮ ᱟᱹᱰᱤ ᱥᱟᱺᱜᱤᱧ ᱵᱤᱨ, ᱟᱵᱚᱱ ᱥᱮᱫᱟᱭ ᱛᱚ ᱫᱚᱢᱮ ᱵᱤᱨ ᱛᱟᱦᱮᱸ ᱠᱟᱱᱟ᱾ ᱦᱳᱭ᱾ ᱚᱱᱠᱟ ᱚᱨᱩᱱᱟ ᱵᱤᱨ ᱛᱟᱦᱮᱸ ᱠᱟᱱᱟ, ᱠᱷᱟᱲᱮᱨᱟ ᱵᱤᱨ ᱛᱟᱦᱮᱸ ᱠᱟᱱᱟ, ᱵᱚᱱ ᱟᱸᱡᱚᱢ ᱟᱠᱟᱫ ᱜᱮᱭᱟ᱾ ᱦᱮᱸ, ᱢᱟᱱᱮ ᱥᱮᱨᱮᱧ ᱠᱚᱨᱮ ᱥᱮᱨᱮᱧ ᱠᱚᱨᱮ ᱟᱸᱡᱚᱢ ᱟᱠᱟᱱ ᱜᱮᱭᱟ᱾ ᱟᱫᱚ ᱚᱱᱟ ᱵᱤᱨ ᱜᱟᱡᱟᱲ ᱨᱮ ᱤᱫᱤ ᱠᱟᱛᱮ ᱤᱭᱟᱹᱛᱮ, ᱢᱟᱱᱮ ᱱᱚᱝᱠᱟ ᱰᱟᱹᱨ ᱫᱟᱨᱮ ᱤᱭᱟᱹ ᱠᱟᱛᱮ ᱛᱚᱯᱟ ᱠᱟᱛᱮ, ᱡᱟᱛᱮ ᱵᱟᱠᱚ ᱵᱩᱡᱽ ᱫᱟᱲᱮᱭᱟᱜ᱾ ᱟᱪᱪᱷᱟ᱾ ᱟᱫᱚ ᱛᱟᱦᱞᱮ ᱱᱩᱭ ᱫᱚ ᱫᱩᱨᱜᱟᱹ ᱨᱮᱱ ᱦᱚᱸᱛᱚ ᱟᱡᱨᱮᱱ ᱜᱟᱛᱮ ᱦᱮᱱᱟᱜ ᱠᱚᱜᱮᱭᱟ, ᱚᱱᱠᱟ ᱫᱚ ᱛᱟᱦᱮᱱ ᱜᱮᱭᱟ ᱠᱚ᱾ ᱦᱳᱭ᱾ ᱛᱟᱦᱞᱮ ᱚᱠᱟᱭᱮᱱ ᱛᱟᱵᱚᱱᱟ, ᱱᱩᱱᱟᱹᱜ ᱡᱟᱦᱟᱸ ᱥᱮᱫ ᱵᱚᱱ ᱪᱟᱞᱟᱜᱼᱟ, ᱱᱩᱭ ᱦᱚᱛᱮᱡ ᱛᱮ ᱵᱟᱧᱪᱟᱜ ᱠᱟᱱ ᱛᱟᱦᱮᱸ ᱵᱟᱝ, ᱩᱱᱠᱩ ᱨᱮᱱ, ᱩᱱᱤ ᱨᱮᱱ ᱟᱫᱚ ᱡᱟᱦᱟᱸᱭ ᱜᱟᱛᱮ ᱞᱮᱫ ᱠᱚ, ᱩᱱᱠᱩ ᱜᱮ ᱦᱟᱸᱜ ᱪᱮᱞᱟ ᱡᱟᱦᱟᱸᱭ ᱵᱚᱱ ᱞᱟᱹᱭ ᱫᱚ, ᱞᱟᱹᱭ ᱫᱚ, ᱦᱳᱭ᱾ ᱡᱚᱛᱚ ᱜᱮ ᱪᱮᱞᱟ, ᱢᱟᱱᱮ ᱜᱟᱛᱮ ᱢᱟᱱᱮ ᱪᱮᱞᱟ᱾ ᱤᱧ ᱡᱩᱫᱤ ᱞᱟᱹᱴᱩ ᱯᱚᱫ ᱨᱤᱧ ᱛᱟᱦᱮᱸᱭᱮᱱᱟ, ᱡᱟᱦᱟᱸ ᱛᱮ ᱦᱚᱲᱢᱚ ᱫᱟᱲᱮ ᱛᱮ ᱦᱳᱠ ᱟᱨ ᱠᱟᱛᱷᱟ ᱫᱟᱲᱮ ᱛᱮ ᱦᱳᱠ, ᱟᱫᱚ ᱤᱧᱟᱹᱜ ᱞᱟᱛᱟᱨ ᱨᱮ ᱟᱨᱚ ᱚᱱᱠᱟ ᱤᱧ ᱨᱮᱱ ᱜᱟᱛᱮ ᱠᱚᱠᱚ ᱛᱟᱦᱮᱱᱟ, ᱩᱱᱠᱩ ᱠᱚ ᱪᱮᱞᱟ ᱞᱮᱠᱟ᱾ ᱛᱟᱦᱞᱮ ᱪᱮᱫ ᱵᱚᱱ ᱪᱤᱠᱟᱹᱭᱟ? ᱪᱮᱞᱟ ᱠᱚ ᱢᱮᱱᱫᱟ, ᱛᱟᱦᱞᱮ ᱪᱚᱞᱚ ᱚᱠᱟ ᱨᱮᱵᱚᱱ ᱤᱭᱟᱹᱭᱮᱭᱟ᱾ ᱟᱫᱚ ᱵᱟᱝᱢᱟ ᱚᱱᱠᱟ ᱟᱸᱡᱚᱢ ᱟᱸᱡᱚᱢ ᱛᱮᱜᱮ ᱵᱟᱝᱢᱟ ᱚᱸᱰᱮ ᱠᱩᱲᱤ ᱦᱚᱯᱚᱱᱮ ᱜᱚᱡ ᱠᱟᱫᱮᱭᱟ᱾ ᱟᱪᱪᱷᱟ᱾ ᱦᱮᱸ, ᱛᱟᱦᱞᱮ ᱪᱤᱠᱟᱹᱭᱟᱵᱚᱱ? ᱠᱩᱲᱤ ᱦᱚᱯᱚᱱᱮ ᱜᱚᱡ ᱠᱮᱫᱮᱭᱟ, ᱵᱟᱭ ᱫᱟᱲᱮ ᱞᱮᱱᱟ, ᱟᱵᱚ ᱵᱟᱵᱚᱱ ᱫᱟᱲᱮᱭᱟᱜ ᱠᱟᱱᱟ, ᱛᱟᱦᱞᱮ ᱪᱮᱫ ᱵᱚᱱ ᱪᱤᱠᱟᱹᱭᱟ? ᱵᱟᱝ, ᱛᱟᱦᱞᱮ ᱫᱮᱱ ᱜᱟᱯᱟ ᱠᱷᱚᱱ ᱜᱮ ᱫᱮᱱ ᱪᱤᱠᱟᱹᱭᱟᱵᱚᱱ? ᱠᱩᱲᱤ ᱦᱚᱯᱚᱱ ᱵᱚᱱ ᱠᱩᱞᱤ ᱠᱚᱣᱟ, ᱵᱟᱝ ᱠᱩᱞᱟᱹᱭ ᱛᱚ ᱠᱚᱲᱟ ᱦᱚᱯᱚᱱ ᱦᱟᱸᱜ ᱵᱟᱝ ᱠᱩᱞᱟᱹᱭ᱾ ᱦᱳᱭ᱾ ᱠᱚᱲᱟ ᱦᱚᱯᱚᱱ ᱫᱚ ᱟᱨ ᱠᱩᱲᱤ ᱦᱚᱯᱚᱱ ᱡᱚᱠᱷᱚᱱ, ᱛᱟᱦᱞᱮ ᱠᱩᱲᱤ ᱦᱚᱯᱚᱱᱟᱜ ᱢᱚᱪᱟ ᱠᱷᱚᱡ ᱜᱮᱵᱚᱱ ᱚᱱᱟ ᱠᱟᱛᱷᱟ ᱠᱚᱫᱚ ᱵᱚᱱ ᱚᱰᱚᱠᱟ, ᱪᱮᱫ ᱪᱤᱠᱟᱹᱛᱮ? ᱟᱫᱚ ᱚᱱᱮ ᱡᱮ ᱩᱱ ᱠᱷᱚᱱ ᱩᱱᱠᱩ ᱠᱩᱲᱤ ᱦᱚᱯᱚᱱ ᱥᱟᱡᱽ ᱠᱟᱛᱮᱫ ᱠᱚ ᱚᱱᱟ ᱴᱟᱭᱤᱢ ᱨᱮᱜᱮ ᱠᱚ ᱚᱰᱚᱠ ᱮᱱᱟ᱾ ᱟᱫᱚ ᱩᱱ ᱠᱷᱚᱱ ᱜᱮ ᱱᱚᱣᱟ ᱟᱵᱚᱣᱟᱜ ᱥᱮᱨᱣᱟ ᱫᱚ ᱚᱱᱟ ᱠᱩᱲᱤ ᱦᱚᱯᱚᱱ ᱥᱟᱡᱽ ᱠᱟᱛᱮᱫ ᱜᱮ ᱱᱩᱭᱟᱜ ᱠᱟᱛᱷᱟ, ᱩᱱᱤ ᱨᱮᱱ ᱪᱮᱞᱟ ᱠᱚ ᱱᱩᱭ ᱠᱚ ᱯᱟᱸᱡᱟᱭᱮ ᱠᱟᱱᱟ, ᱦᱟᱭ ᱦᱟᱭ ᱠᱟᱛᱮ᱾ ᱦᱟᱭ ᱦᱟᱭ ᱠᱟᱛᱮ ᱠᱚ ᱯᱟᱸᱡᱟᱭᱮ ᱠᱟᱱᱟ᱾ ᱦᱮᱸ, ᱟᱫᱚ ᱟᱨ ᱠᱷᱟᱱ ᱩᱱᱤ ᱫᱚ ᱡᱮ ᱛᱟᱦᱞᱮ ᱢᱤᱫᱴᱟᱝ ᱠᱩᱲᱤ ᱦᱚᱯᱚᱱᱮ ᱜᱚᱡ ᱟᱠᱟᱫᱮᱭᱟ ᱟᱨᱠᱤ᱾ ᱥᱮ ᱟᱫᱚ ᱩᱱᱜᱮ ᱚᱠᱟ ᱪᱤᱱᱛᱟᱹᱭ ᱫᱟᱠᱚ᱾ ᱦᱮᱸ, ᱛᱟᱦᱞᱮ᱾ ᱪᱤᱱᱛᱟᱹᱭ ᱫᱟᱠᱚ, ᱟᱫᱚ ᱦᱟᱭ ᱦᱟᱭᱚᱜ ᱠᱟᱱᱟ, ᱚᱠᱟᱭᱮᱱ ᱛᱟᱞᱮᱭᱟ, ᱦᱟᱭ ᱨᱮ, ᱦᱟᱭ ᱨᱮ, ᱱᱚᱝᱠᱟ ᱠᱟᱛᱮᱫ ᱠᱚ ᱥᱮᱨᱮᱧ ᱟᱠᱟᱨ ᱛᱮᱠᱚ ᱯᱟᱸᱡᱟᱭᱮ ᱠᱟᱱᱟ᱾ ᱟᱫᱚ ᱟᱛᱳ ᱠᱚ ᱯᱟᱸᱡᱟᱭᱮᱭᱟ, ᱤᱭᱟᱹ ᱠᱚ, ᱟᱫᱚ ᱚᱱᱟ ᱨᱮᱭᱟᱜ ᱠᱟᱛᱷᱟ ᱞᱮᱠᱟ ᱛᱮᱜᱮ ᱱᱤᱛ ᱨᱮᱦᱚᱸ ᱱᱚᱜᱼᱚᱭ ᱵᱚᱱ ᱫᱚᱦᱚ ᱟᱹᱜᱩᱭᱮᱫ ᱜᱮᱭᱟ, ᱟᱛᱳ ᱨᱮ ᱚᱲᱟᱜ ᱚᱲᱟᱜ ᱵᱚᱱ ᱤᱭᱟᱹᱜᱼᱟ, ᱟᱫᱚᱢ ᱥᱮᱫ ᱫᱚ ᱠᱩᱞᱦᱤ ᱠᱩᱞᱦᱤ ᱛᱮᱵᱚᱱ ᱫᱟᱬᱟᱱᱟ᱾ ᱦᱳᱭ᱾ ᱱᱚᱜᱼᱚ ᱱᱟ ᱤᱭᱟᱹ ᱟᱛᱮ, ᱠᱚᱞᱜᱟ ᱤᱭᱟᱹ ᱠᱟᱛᱮ, ᱱᱚᱣᱟ ᱫᱚ ᱥᱟᱡᱟᱣ ᱵᱟᱡᱟᱣ ᱠᱟᱛᱮ, ᱠᱤᱱᱛᱩ ᱟᱥᱚᱞ ᱥᱟᱡᱟᱣ ᱫᱚ ᱚᱱᱮ ᱚᱱᱟ ᱠᱩᱲᱤ ᱦᱚᱯᱚᱱᱟᱜ ᱥᱟᱡᱽ ᱯᱳᱥᱟᱠ ᱟᱛᱮᱫ ᱜᱮ᱾ ᱦᱳᱭ, ᱱᱚᱣᱟ ᱨᱮᱭᱟᱜ ᱠᱟᱛᱷᱟ ᱫᱚ ᱪᱮᱫᱟᱜ ᱦᱮᱡ ᱮᱱᱟ ᱡᱮ ᱩᱱᱤ ᱡᱮ ᱠᱩᱲᱤ ᱦᱚᱯᱚᱱᱮ ᱜᱚᱡ ᱟᱠᱟᱫᱮ ᱫᱚ, ᱛᱟᱦᱞᱮ ᱩᱱᱠᱩ ᱠᱩᱲᱤ ᱦᱚᱯᱚᱱ ᱵᱚᱱ ᱠᱩᱞᱤ ᱠᱚᱣᱟ, ᱥᱮ ᱩᱱᱠᱩ ᱚᱲᱟᱜ ᱚᱲᱟᱜ ᱵᱚᱱ ᱪᱟᱞᱟᱜᱼᱟ᱾ ᱪᱟᱞᱟᱜᱼᱟ, ᱦᱳᱭ, ᱦᱮᱸ᱾ ᱦᱳᱭ᱾ ᱟᱫᱚ ᱡᱚᱛᱚ ᱚᱲᱟᱜ ᱨᱮᱱ ᱜᱮ ᱚᱱᱟ ᱦᱚᱛᱮᱡ ᱛᱮᱜᱮ ᱵᱟᱠᱚ ᱛᱟᱦᱮᱸ ᱠᱟᱱᱟ ᱠᱚᱲᱟ ᱦᱚᱯᱚᱱ ᱫᱚ᱾ ᱦᱮᱸ᱾ ᱟᱪᱪᱷᱟ᱾ ᱢᱟᱱᱮ ᱫᱟᱹᱲ ᱟᱵᱚᱱ ᱡᱚᱛᱚ, ᱟᱨ ᱜᱚᱜᱚᱡ ᱟᱠᱚ ᱱᱚᱝᱠᱟ᱾ ᱦᱮᱸ᱾ ᱟᱪᱪᱷᱟ, ᱚᱱᱟᱛᱮ ᱟᱫᱚ ᱦᱮᱸ, ᱚᱱᱟ ᱦᱚᱛᱮᱡ ᱛᱮ ᱠᱚᱲᱟ ᱦᱚᱯᱚᱱ ᱦᱚᱸ ᱟᱫᱚ ᱚᱱᱟ ᱠᱩᱲᱤ ᱦᱚᱯᱚᱱ ᱥᱟᱡᱽ ᱛᱮᱠᱚ ᱟᱫᱚ ᱩᱰᱩᱠ ᱵᱚᱞᱚᱜ ᱟᱠᱚ ᱤᱱᱟᱹ ᱠᱤᱪᱷᱩ ᱫᱤᱱ ᱫᱚ᱾ ᱚᱱᱮ ᱡᱚᱠᱷᱚᱱ ᱜᱮ ᱵᱟᱠᱚ ᱯᱟᱸᱡᱟ ᱧᱟᱢ ᱞᱮ, ᱠᱤᱱᱛᱩ ᱩᱱ ᱥᱚᱢᱚᱭ ᱨᱮᱭᱟᱜ ᱠᱟᱛᱷᱟ ᱪᱮᱫ, ᱯᱟᱸᱡᱟ ᱛᱮ ᱱᱤᱛ ᱫᱷᱟᱹᱨᱤᱡ ᱫᱚ ᱵᱟᱠᱚ ᱧᱟᱢ ᱫᱟᱲᱮᱭᱟᱫᱮᱭᱟ ᱮᱠᱷᱚᱱ ᱯᱚᱨᱡᱚᱱᱛᱚ᱾ ᱮᱠᱷᱚᱱ ᱢᱟᱱᱮ ᱵᱟᱝ ᱜᱮ, ᱟᱫᱚ ᱟᱹᱰᱤ ᱫᱤᱱ, ᱟᱹᱰᱤ ᱥᱮᱨᱢᱟ ᱟᱫᱚ ᱩᱱᱤᱭᱟᱜ ᱠᱟᱛᱷᱟ ᱦᱤᱥᱟᱹᱵ ᱛᱮᱜᱮ ᱱᱤᱛ ᱫᱚ ᱟᱫᱚ ᱢᱟᱱᱮ ᱦᱟᱭ ᱦᱟᱭ ᱠᱟᱛᱮ ᱥᱮᱨᱮᱧ ᱠᱟᱛᱮ ᱩᱱᱤ ᱵᱚᱱ ᱢᱟᱱᱮ ᱚᱱᱟ ᱫᱤᱥᱟᱹ ᱩᱭᱦᱟᱹᱨ ᱠᱟᱱᱟ᱾ ᱥᱟᱡᱽ ᱛᱮᱜᱮ ᱢᱟᱱᱮ ᱱᱤᱛᱚᱜ ᱦᱚᱸ ᱪᱟᱞᱟᱜ ᱠᱟᱱ ᱜᱮᱭᱟ ᱟᱵᱚᱣᱟᱜ ᱥᱮᱨᱣᱟ, ᱯᱟᱹᱦᱤᱞ ᱠᱷᱚᱱ ᱮᱱᱛᱮ ᱦᱮᱡ ᱟᱹᱜᱩ ᱠᱟᱱᱟ, ᱢᱟᱱᱮ ᱧᱮᱞ ᱟᱹᱜᱩ ᱦᱩᱭ ᱠᱟᱱᱟ᱾ ᱫᱟᱸᱥᱟᱭ ᱨᱮᱫᱚ ᱱᱟᱜ ᱠᱩᱲᱤ ᱦᱚᱯᱚᱱᱟᱜ ᱥᱟᱡᱽ ᱠᱟᱛᱮ ᱜᱮᱠᱚ ᱮᱱᱛᱮ ᱠᱚ ᱩᱰᱩᱠᱚᱜ ᱠᱟᱱᱟ ᱫᱤᱥᱚᱢ ᱫᱟᱬᱟᱱ ᱠᱚ᱾ ᱦᱮᱸ, ᱚᱱᱠᱟ ᱟᱫᱚ ᱧᱮᱞ ᱟᱠᱟᱱᱟ ᱡᱮᱢᱚᱱ ᱠᱚᱞᱜᱟ, ᱱᱚᱰᱮ ᱢᱟᱨᱟᱜ ᱯᱤᱧᱪᱟᱹᱨ ᱡᱟᱦᱟᱸ ᱢᱮᱱᱟᱜᱼᱟ ᱮᱱᱛᱮᱫ, ᱠᱚᱞᱜᱟ᱾ ᱟᱫᱚ ᱡᱮᱢᱚᱱ ᱱᱚᱣᱟ ᱥᱟᱛ ᱫᱤᱥᱚᱢ ᱥᱮ ᱥᱤᱠᱟᱹᱨ ᱫᱤᱥᱚᱢ ᱥᱮᱫ ᱚᱠᱟ ᱞᱮᱠᱟ ᱤᱭᱟᱹ ᱧᱮᱞ ᱟᱠᱟᱱᱟ ᱡᱮ ᱠᱚᱞᱜᱟ ᱫᱚ ᱱᱚᱣᱟ ᱛᱤ ᱛᱮᱜᱮ ᱠᱚ, ᱢᱟᱱᱮ ᱛᱤ ᱛᱮᱜᱮ ᱠᱚ ᱥᱟᱵ ᱛᱮᱠᱚ, ᱦᱳᱭ, ᱛᱤ ᱛᱮᱠᱚ ᱞᱟᱲᱟᱣᱮᱫᱟ᱾ ᱟᱨ ᱟᱹᱰᱤ ᱱᱟᱯᱟᱭ ᱠᱟᱛᱷᱟᱢ ᱫᱤᱥᱟᱹ ᱟᱹᱫᱤᱧᱟ᱾ ᱟᱫᱚ ᱚᱱᱠᱟ ᱚᱱᱟ ᱥᱟᱛ ᱫᱤᱥᱚᱢ ᱥᱮᱱ ᱥᱮ ᱥᱤᱠᱟᱹᱨ ᱫᱤᱥᱚᱢ ᱠᱤᱪᱷᱩ ᱤᱭᱟᱹ ᱫᱚ ᱟᱵᱚ ᱥᱟᱱᱛᱟᱲ ᱠᱷᱮᱨᱣᱟᱞ ᱠᱚᱫᱚ ᱚᱱᱟ ᱛᱤ ᱨᱮᱜᱮ ᱠᱚ ᱥᱟᱵᱟ᱾ ᱟᱪᱪᱷᱟ, ᱢᱟᱱᱮ ᱫᱟᱲᱦᱤ ᱨᱮᱫᱚ ᱟᱫᱚ ᱪᱮᱫ ᱫᱟᱲᱦᱤ ᱨᱮᱫᱚ ᱟᱫᱚ ᱚᱱᱮ ᱚᱱᱟ ᱠᱚ, ᱚᱱᱮ ᱡᱟᱦᱟᱸ ᱠᱚ ᱵᱟᱹᱧ ᱢᱮᱱᱫᱟ ᱜᱩᱨᱩ ᱪᱮᱞᱟ ᱱᱚᱰᱮ ᱫᱚ᱾ ᱟᱪᱪᱷᱟ᱾ ᱚᱱᱮ ᱡᱮ ᱠᱚ ᱟᱡᱟᱨ ᱵᱮᱡᱟᱨ ᱞᱮᱱ, ᱡᱮ ᱚᱠᱟ ᱠᱷᱚᱡ ᱫᱩᱠ ᱠᱷᱚᱡ, ᱟᱫᱚ ᱩᱱᱠᱩ ᱜᱩᱨᱩ ᱪᱮᱞᱟ ᱠᱚ ᱞᱟᱹᱭᱟᱫ ᱠᱚ ᱛᱟᱦᱮᱸ ᱠᱟᱱᱟ, ᱱᱚᱣᱟ ᱠᱚ, ᱱᱚᱣᱟ ᱡᱤᱱᱤᱥ, ᱱᱚᱣᱟ ᱠᱚ, ᱱᱚᱣᱟ ᱡᱤᱱᱤᱥ, ᱚᱱᱟ ᱵᱚᱦᱚᱜ ᱨᱮ ᱞᱟᱜᱟᱣ ᱯᱮ, ᱦᱚᱭ ᱦᱤᱸᱥᱤᱫ ᱵᱟᱝ ᱞᱟᱜᱟᱣ ᱯᱮᱭᱟ᱾ ᱟᱪᱪᱷᱟ᱾ ᱚᱱᱟᱛᱮ ᱱᱮᱛᱟᱨ ᱦᱚᱸ ᱟᱞᱮ ᱥᱮᱱ ᱫᱚ ᱚᱱᱟ ᱪᱤᱲᱤᱡ ᱪᱤᱲᱤᱡ ᱢᱤᱫᱴᱮᱱ ᱤᱭᱟᱹ ᱫᱟᱨᱮ, ᱟᱹᱰᱤ ᱟᱸᱴ ᱚᱱᱟ ᱞᱟᱴᱷᱟᱜᱼᱟ᱾ ᱟᱪᱪᱷᱟ᱾ ᱜᱮᱸᱫᱟᱜ ᱠᱚᱨᱮ ᱪᱤᱲᱤᱡ ᱪᱤᱲᱤᱡ, ᱪᱤᱲᱤᱡ ᱪᱤᱲᱤᱡ ᱞᱮ ᱢᱮᱛᱟᱜᱼᱟ, ᱪᱤᱲᱤᱡ ᱪᱤᱲᱤᱡ ᱠᱟᱱᱟ᱾ ᱦᱳᱭ, ᱟᱫᱚ ᱱᱚᱣᱟ ᱠᱚᱨᱮ ᱛᱤ ᱠᱚᱨᱮᱢ ᱞᱟᱜᱟᱣᱟᱱ ᱠᱷᱟᱡ ᱫᱚ ᱴᱟᱴᱠᱟ ᱜᱷᱟᱥᱟᱜᱼᱟ᱾ ᱟᱫᱚ ᱱᱚᱣᱟ ᱫᱚ ᱵᱟᱝᱢᱟ ᱚᱱᱟ ᱢᱤᱫᱴᱮᱡ ᱡᱟᱦᱟᱱᱟᱜ ᱤᱭᱟᱹ, ᱡᱟᱦᱟᱱᱟᱜ ᱫᱩᱠ ᱵᱤᱯᱚᱫ ᱠᱷᱚᱡ ᱱᱚᱣᱟ ᱠᱷᱚᱡ ᱵᱟᱧᱪᱟᱣ ᱫᱟᱲᱮᱭᱟᱢᱟ᱾ ᱱᱚᱝᱠᱟ ᱤᱭᱟᱹ ᱦᱚᱛᱮᱡ ᱛᱮ ᱚᱱᱟ ᱠᱚᱜᱮᱞᱮ ᱞᱟᱜᱟᱣᱟ᱾ ᱟᱪᱪᱷᱟ᱾ ᱦᱳᱭ, ᱧᱮᱞ ᱟᱠᱟᱱᱟ ᱡᱮ ᱚᱱᱟ ᱥᱟᱭᱤᱰ ᱨᱮᱱᱟᱜ ᱡᱟᱦᱟᱸ ᱮᱱᱛᱮᱫ ᱵᱷᱩᱣᱟᱹᱝ ᱠᱚᱠᱚ ᱮᱱᱮᱡ ᱠᱟᱱᱟ᱾ ᱦᱮᱸ, ᱦᱮᱸ᱾ ᱟᱫᱚ ᱚᱱᱟ ᱫᱚ ᱚᱱᱟ ᱠᱚᱞᱜᱟ ᱜᱮᱠᱚ ᱢᱟᱱᱮ ᱠᱚ ᱦᱤᱞᱟᱹᱣᱟ, ᱛᱤ ᱛᱮᱠᱚ ᱞᱟᱲᱟᱣᱟ᱾ ᱛᱤ ᱛᱮᱠᱚ ᱞᱟᱲᱟᱣᱟ, ᱦᱳᱭ᱾ ᱟᱨ ᱱᱟᱛᱮ ᱡᱮᱢᱚᱱ ᱟᱵᱚ ᱡᱷᱟᱲᱜᱨᱟᱢ ᱡᱮᱞᱟ ᱥᱮ ᱦᱮᱸ, ᱟᱨᱦᱚᱸ ᱵᱟᱸᱠᱩᱲᱟ ᱮᱴᱟᱜ ᱥᱮᱫ ᱠᱚᱨᱮ, ᱦᱚᱸ, ᱮᱴᱟᱜ ᱥᱮᱱ ᱫᱚ, ᱡᱮᱢᱚᱱ ᱠᱚᱞᱜᱟ ᱫᱚ ᱱᱟᱜ ᱠᱷᱟᱱ ᱚᱸᱰᱮ ᱮᱱᱛᱮ ᱵᱚᱦᱚᱜ ᱨᱮᱠᱚ ᱵᱚᱦᱚᱜ ᱨᱮᱠᱚ, ᱦᱳᱭ, ᱦᱮᱸ, ᱵᱚᱦᱚᱜ ᱨᱮᱠᱚ ᱵᱟᱨ ᱫᱷᱟᱨᱮ ᱠᱚ ᱛᱚᱞ ᱠᱟᱜᱼᱟ ᱟᱨᱠᱤ᱾ ᱛᱚᱞ ᱠᱟᱜᱼᱟ᱾ ᱟᱨ ᱦᱳᱭ᱾ ᱵᱷᱩᱣᱟᱹᱝ ᱛᱟᱦᱮᱱᱟ ᱟᱨᱠᱤ᱾ ᱦᱳᱭ᱾ ᱟᱫᱚ ᱟᱞᱮ ᱥᱮᱱ ᱫᱚ ᱱᱚᱜᱼᱚ ᱱᱚᱝᱠᱟ, ᱚᱱᱟ ᱞᱮᱠᱟ ᱛᱮᱜᱮ ᱚᱱᱛᱮᱱ ᱠᱚᱣᱟᱜ ᱡᱟᱦᱟᱸ ᱟᱞᱮ ᱨᱮᱱ ᱠᱚᱠᱚ ᱪᱚᱨᱪᱟ ᱟᱹᱜᱩ ᱟᱠᱟᱫ ᱛᱟᱞᱮᱭᱟ᱾ ᱦᱳᱭ, ᱦᱳᱭ, ᱟᱫᱚ ᱚᱱᱟᱜᱤᱧ ᱩᱭᱦᱟᱹᱨ ᱵᱟᱲᱟᱭᱟ ᱥᱮ ᱤᱧᱟᱹᱜ ᱵᱩᱡᱽ ᱛᱮᱫᱚᱧ ᱢᱮᱱᱟ ᱡᱮ ᱚᱱᱮ ᱡᱮ 12 ᱜᱚᱴᱟᱝ ᱜᱩᱨᱩ ᱠᱚ ᱛᱟᱦᱮᱸ ᱞᱮᱱ ᱛᱟᱵᱚᱱᱟ, ᱱᱚᱣᱟ ᱫᱚ ᱡᱚᱛᱚ ᱜᱮᱵᱚᱱ ᱵᱩᱡᱽ ᱠᱮᱭᱟ ᱵᱚᱱ᱾ ᱵᱩᱡᱽ ᱠᱮᱫᱟ ᱵᱚᱱ, ᱦᱳᱭ, ᱥᱟᱹᱨᱤ ᱨᱮᱦᱚᱸ ᱵᱚᱱ ᱱᱩᱠᱩᱣᱟᱜ ᱧᱩᱛᱩᱢ ᱵᱚᱱ ᱞᱟᱹᱭ ᱮᱫᱟ᱾ ᱦᱳᱭ᱾ ᱛᱟᱦᱞᱮ ᱩᱱᱠᱩ ᱜᱩᱨᱩ ᱚᱠᱟ ᱠᱚᱨᱮ ᱠᱚ ᱛᱟᱭᱚᱢ ᱛᱮᱠᱚ ᱦᱟᱱᱛᱮ ᱱᱟᱛᱮ ᱠᱚ ᱥᱮᱱ ᱠᱟᱛᱮ ᱟᱫᱚ ᱚᱠᱟ ᱞᱮᱠᱟ ᱠᱚ ᱥᱮᱬᱟᱣᱟᱫ ᱵᱚᱱᱟ, ᱚᱱᱠᱟ ᱜᱮᱵᱚᱱ ᱥᱮᱬᱟ ᱟᱹᱜᱩ ᱟᱠᱟᱫᱟ᱾ ᱦᱳᱭ᱾ ᱟᱫᱚ ᱱᱤᱛ ᱫᱷᱟᱹᱨᱤᱡ ᱱᱚᱜᱼᱚ ᱱᱚᱝᱠᱟ ᱪᱟᱹᱞᱩᱜ ᱠᱟᱱ ᱛᱟᱵᱚᱱᱟ᱾ ᱦᱳᱭ᱾ ᱟᱪᱪᱷᱟ, ᱟᱪᱪᱷᱟ᱾ ᱟᱫᱚ ᱱᱚᱣᱟ ᱛᱟᱞᱟᱨᱮ ᱢᱤᱫᱴᱟᱝ ᱠᱟᱹᱴᱤᱡ ᱫᱟᱸᱥᱟᱭ ᱥᱮᱨᱮᱧ ᱜᱮᱵᱚᱱ ᱟᱸᱡᱚᱢ ᱞᱮᱜᱮ᱾ ᱟᱪᱪᱷᱟ, ᱚᱱᱟ ᱫᱷᱟᱨᱮ ᱨᱮᱱᱟᱜ ᱜᱮ᱾ ᱚᱱᱟ ᱫᱷᱟᱨᱮ ᱨᱮᱭᱟᱜ ᱛᱟᱦᱞᱮ ᱵᱚᱱ ᱦᱳᱭ᱾ ᱟᱸᱡᱚᱢ ᱞᱮᱜᱮ, ᱦᱮᱸ? ᱦᱳᱭ᱾ ᱟᱫᱚ ᱱᱚᱝᱠᱟ ᱦᱟᱸᱜ ᱱᱤᱛ ᱫᱚ ᱜᱩᱨᱩ ᱟᱨ ᱪᱮᱞᱟ ᱠᱚ ᱥᱮᱨᱮᱧᱟ᱾ ᱟᱪᱪᱷᱟ᱾ ᱚᱠᱚᱭ ᱜᱩᱨᱩᱭ ᱫᱟᱨᱟᱭ ᱠᱟᱱᱟ ᱦᱟᱹᱛᱤ ᱪᱮᱛᱟᱱ ᱥᱟᱫᱚᱢ ᱪᱮᱛᱟᱱ, ᱚᱠᱚᱭ ᱜᱩᱨᱩᱭ ᱫᱟᱨᱟᱭ ᱠᱟᱱᱟ ᱦᱟᱹᱛᱤ ᱪᱮᱛᱟᱱ ᱥᱟᱫᱚᱢ ᱪᱮᱛᱟᱱ, ᱪᱷᱚᱛᱚᱨ ᱱᱩᱢ ᱪᱚᱞᱚᱠ ᱪᱚᱸᱫᱚᱨᱤ ᱜᱨᱩᱦᱚ ᱦᱚᱞᱚᱫ ᱯᱚᱠᱚᱨᱤ᱾ ᱪᱚᱞᱚᱠ ᱪᱚᱸᱫᱚᱨᱤ ᱜᱨᱩᱦᱚ ᱦᱚᱞᱚᱫ ᱯᱚᱠᱚᱨᱤ᱾ ᱟᱫᱚ ᱚᱱᱮ ᱚᱱᱠᱟ ᱜᱮ ᱩᱱᱠᱩ ᱜᱩᱨᱩ ᱡᱮᱦᱮᱛᱩ ᱠᱚ ᱪᱮᱞᱟ ᱠᱚᱠᱚ ᱠᱩᱠᱞᱤ ᱠᱟᱱᱟ, ᱱᱚᱣᱟ ᱫᱚ ᱠᱩᱠᱞᱤ ᱠᱚ ᱩᱱᱠᱩ᱾ ᱟᱫᱚ ᱜᱩᱨᱩ ᱫᱚ ᱟᱫᱚ ᱚᱱᱠᱟ ᱠᱚ ᱧᱩᱢ ᱤᱫᱤ ᱠᱚᱣᱟ, ᱠᱟᱢᱨᱩ ᱜᱩᱨᱩ, ᱫᱷᱚᱨᱚᱢ ᱜᱩᱨᱩ, ᱦᱳᱭ, ᱡᱷᱚᱛᱚ ᱜᱩᱨᱩ ᱚᱱᱠᱟ ᱛᱤᱱᱟᱹᱜ 12 ᱜᱚᱴᱟᱝ ᱠᱚ ᱡᱟᱦᱟᱸ ᱛᱤᱱᱟᱹᱜ ᱦᱮᱱᱟᱜ ᱠᱚᱣᱟ, ᱚᱱᱠᱟ ᱢᱤᱫ ᱠᱟᱹᱞᱤ ᱵᱟᱨ ᱠᱟᱹᱞᱤ ᱠᱟᱛᱮ ᱥᱮᱨᱮᱧ ᱠᱟᱱ ᱛᱟᱵᱚᱱᱟ ᱛᱚ, ᱵᱟᱨ ᱤᱭᱟᱹ ᱠᱟᱛᱮ᱾ ᱦᱮᱸ᱾ ᱟᱫᱚ ᱚᱱᱠᱟ ᱧᱩᱢ ᱧᱩᱢ ᱛᱮ ᱚᱱᱠᱟ ᱠᱚ ᱨᱟᱪᱟ ᱨᱮᱠᱚ ᱵᱚᱞᱚᱱᱟ᱾ ᱟᱪᱪᱷᱟ᱾ ᱟᱨ ᱟᱫᱚᱢ ᱡᱟᱭᱜᱟ ᱨᱮᱫᱚ ᱠᱩᱞᱦᱤ ᱠᱩᱞᱦᱤ ᱛᱮᱜᱮ ᱠᱚ ᱪᱟᱞᱟᱜᱼᱟ᱾ ᱟᱪᱪᱷᱟ, ᱟᱪᱪᱷᱟ᱾ ᱱᱚᱜᱼᱚ ᱱᱚᱝᱠᱟ᱾ ᱟᱪᱪᱷᱟ᱾ ᱠᱩᱞᱦᱤ ᱠᱩᱞᱦᱤ ᱛᱮᱠᱚ ᱪᱟᱞᱟᱜ ᱠᱷᱟᱱ ᱫᱚ ᱟᱫᱚ ᱚᱲᱟᱜ ᱠᱷᱚᱱ ᱢᱟᱱᱮ ᱩᱰᱩᱠ ᱦᱩᱭᱩᱜᱼᱟ᱾ ᱦᱮᱸ, ᱟᱫᱚ ᱩᱰᱩᱠ ᱢᱟ ᱮᱱᱦᱤᱞᱳᱜ ᱫᱚ ᱮᱴᱟᱜ ᱟᱹᱛᱩ ᱠᱚᱨᱮ ᱠᱚ ᱪᱟᱞᱟᱜᱼᱟ ᱥᱮ᱾ ᱟᱪᱪᱷᱟ᱾ ᱡᱟᱦᱟᱸ ᱟᱹᱛᱩ ᱨᱮᱱ ᱠᱟᱱᱟ ᱠᱚ ᱩᱱᱠᱩ ᱫᱚ ᱟᱫᱚ ᱮᱴᱟᱜ ᱟᱹᱛᱩ ᱥᱮᱫ ᱠᱚ ᱪᱟᱞᱟᱣᱱᱟ, ᱚᱱᱮ ᱚᱱᱠᱟ ᱠᱩᱞᱦᱤ ᱡᱷᱟᱹᱞ ᱡᱷᱟᱹᱞ ᱛᱟᱦᱮᱱᱟ, ᱦᱟᱸᱰᱮ ᱱᱟᱰᱮ ᱚᱲᱟᱜ ᱛᱚ ᱵᱟᱝ ᱛᱟᱦᱮᱱᱟ, ᱢᱤᱫ ᱤᱭᱟᱹ ᱨᱮᱭᱟᱜ ᱜᱮ ᱛᱟᱦᱮᱱᱟ᱾ ᱟᱪᱪᱷᱟ᱾ ᱟᱫᱚ ᱚᱸᱰᱮ ᱠᱚ ᱠᱩᱞᱦᱤ ᱠᱩᱞᱦᱤ ᱛᱮᱜᱮ ᱠᱚ ᱤᱭᱟᱹᱭᱟ, ᱚᱸᱰᱮ ᱜᱮ ᱦᱚᱲᱟᱜ ᱨᱟᱪᱟ ᱨᱮ ᱡᱚᱛᱚ ᱡᱟᱭᱜᱟ ᱵᱟᱝ ᱛᱟᱦᱮᱱᱟ, ᱩᱱᱟᱹᱜ ᱦᱚᱲ ᱚᱠᱟᱨᱮᱢ ᱛᱟᱦᱮᱱᱟ? ᱦᱳᱭ, ᱦᱳᱭ, ᱦᱳᱭ᱾ ᱚᱱᱟ ᱦᱚᱛᱮᱡ ᱛᱮ ᱠᱩᱞᱦᱤ ᱠᱩᱞᱦᱤ ᱛᱮ ᱡᱚᱛᱚ ᱦᱚᱲ ᱠᱚ ᱩᱰᱩᱠᱚᱜᱼᱟ, ᱟᱨ ᱤᱭᱟᱹ ᱨᱮᱱ ᱡᱟᱦᱟᱸ ᱛᱤᱱᱟᱹᱜ ᱠᱚ ᱛᱟᱦᱮᱱᱟ ᱟᱛᱳ ᱚᱲᱟᱜ ᱨᱮᱱ ᱠᱩᱲᱤ ᱦᱚᱯᱚᱱ ᱠᱚᱜᱮ ᱵᱤᱥᱮᱥ ᱠᱟᱭᱛᱮ, ᱠᱚᱲᱟ ᱦᱚᱯᱚᱱ ᱢᱟ ᱚᱱᱮ ᱚᱱᱠᱟ ᱱᱚᱜᱼᱚᱭ ᱯᱤᱪᱷᱟᱹ ᱵᱚᱱ ᱩᱰᱩᱠᱚᱜ ᱠᱟᱱ ᱫᱚ᱾ ᱦᱳᱭ, ᱦᱳᱭ, ᱦᱳᱭ᱾ ᱟᱫᱚ ᱡᱚᱛᱚ ᱜᱮ ᱮᱱᱮᱡ ᱠᱚ ᱡᱚᱛᱚ ᱜᱮ ᱩᱰᱩᱠᱚᱜᱼᱟ᱾ ᱟᱫᱚ ᱚᱱᱟ ᱩᱱ ᱟᱫᱚ ᱫᱚᱠᱚ ᱠᱚᱲᱟ ᱦᱚᱯᱚᱱ ᱫᱚ ᱩᱰᱩᱠᱚᱜᱼᱟ, ᱵᱟᱠᱚ ᱟᱫᱚ ᱛᱟᱦᱮᱱᱟ, ᱟᱫᱚ ᱵᱟᱠᱚ ᱠᱩᱲᱤ ᱛᱟᱦᱮᱱᱟ, ᱦᱚᱯᱚᱱ ᱜᱮ᱾ ᱦᱳᱭ, ᱦᱳᱭ᱾ ᱟᱫᱚ ᱠᱩᱲᱤ ᱦᱚᱯᱚᱱ ᱜᱮ ᱦᱚᱭᱛᱳ ᱚᱱᱮ ᱱᱚᱣᱟ ᱟᱛᱳ ᱨᱮᱱ ᱟᱨ ᱢᱤᱫᱴᱟᱝ ᱟᱛᱳ ᱮᱱᱮᱡ ᱪᱟᱞᱟᱣ ᱠᱟᱱᱟ, ᱦᱮᱸ, ᱥᱮ ᱦᱮᱸ, ᱚᱱᱠᱟ ᱜᱮ ᱱᱟᱜ ᱠᱷᱟᱱ ᱚᱱᱟ ᱟᱫᱚ ᱚᱸᱰᱮᱱ ᱠᱚᱦᱚᱸ ᱚᱱᱛᱮ ᱟᱨ ᱠᱚ ᱥᱮᱱ ᱟᱠᱟᱱᱟ᱾ ᱥᱮᱱ ᱟᱠᱟᱱᱟ ᱠᱚ, ᱱᱚᱝᱠᱟ ᱦᱳᱭ᱾ ᱠᱟᱛᱮ ᱤᱱᱟᱹ ᱛᱟᱭᱚᱢ ᱫᱚ ᱠᱩᱲᱤ ᱦᱚᱯᱚᱱ ᱜᱮ ᱚᱲᱟᱜ ᱨᱮᱠᱚ ᱛᱟᱦᱮᱸᱭᱮᱱᱟ᱾ ᱦᱳᱭ, ᱦᱳᱭ᱾ ᱟᱫᱚ ᱦᱚᱸᱜᱼᱚᱭ ᱫᱟᱸᱥᱟᱭ ᱮᱱᱮᱡ ᱱᱟᱜ ᱪᱟᱞᱟᱜ ᱟᱠᱚ ᱡᱟᱦᱟᱸ ᱨᱮᱜᱮ ᱚᱲᱟᱜ ᱨᱮᱜᱮ, ᱟᱫᱚ ᱚᱸᱰᱮ ᱫᱚ ᱱᱟᱜ ᱠᱷᱟᱱ ᱡᱟᱜᱮ ᱪᱮᱫ ᱠᱚ ᱱᱟᱜ ᱠᱷᱟᱱ ᱠᱚ ᱮᱢᱟ ᱠᱚᱣᱟ ᱟᱨᱠᱤ, ᱚᱱᱟ ᱫᱚ ᱦᱮᱸ, ᱚᱱᱟ ᱦᱚᱸ ᱢᱮᱱᱟᱜ ᱜᱮᱭᱟ᱾ ᱮᱢ ᱫᱚ ᱫᱟᱸᱥᱟᱭ ᱡᱮᱦᱮᱛᱩ ᱱᱚᱣᱟ ᱫᱚᱠᱚ ᱵᱟᱠᱚ ᱞᱟᱹᱭᱮᱫ ᱛᱮ ᱵᱷᱟᱫᱚᱨ ᱵᱚᱸᱜᱟ ᱨᱮᱸᱜᱮᱡ, ᱦᱮᱸ᱾ ᱟᱫᱚ ᱟᱹᱰᱤ ᱟᱱ ᱴᱟᱱ ᱥᱚᱢᱚᱭ ᱵᱟᱝᱢᱟ᱾ ᱟᱫᱚ ᱚᱱᱟ ᱦᱤᱥᱟᱹᱵ ᱛᱮ ᱱᱩᱠᱩ ᱠᱚ ᱢᱮᱱᱫᱟ, ᱮᱠᱷᱮᱱ ᱫᱚ ᱪᱮᱫ ᱵᱚᱱ ᱫᱟᱬᱟᱱᱟ? ᱛᱟᱭᱚᱢ ᱛᱮᱫᱚ ᱱᱚᱝᱠᱟ, ᱟᱫᱚ ᱛᱟᱦᱞᱮ ᱫᱮᱱ ᱡᱟᱦᱟᱸ ᱛᱤᱱᱟᱹᱜ ᱠᱩᱞᱟᱹᱜ ᱟᱱᱴᱟᱜ ᱛᱟᱠᱚᱣᱟ ᱦᱚᱲ, ᱦᱳᱭ᱾ ᱚᱱᱟ ᱠᱚ ᱮᱢᱟ ᱵᱚᱱᱟ᱾ ᱦᱳᱭ, ᱟᱫᱚ ᱦᱳᱭ᱾ ᱫᱩᱣᱟᱹᱨ ᱫᱩᱣᱟᱹᱨ ᱚᱱᱠᱟ ᱠᱚ ᱫᱚᱦᱚ ᱤᱫᱤᱭᱟ ᱠᱤᱪᱷᱩ ᱡᱟᱭᱜᱟ ᱨᱮ, ᱟᱨ ᱮᱱᱮᱡ ᱠᱚᱫᱚ ᱠᱚ ᱡᱟᱜᱮ ᱮᱱᱮᱡᱼᱟ᱾ ᱡᱟᱦᱟᱸ ᱛᱤᱱᱟᱹᱜ ᱠᱩᱥᱤ ᱠᱟᱛᱮ ᱠᱩᱥᱤ ᱠᱟᱛᱮ, ᱚᱸᱰᱮ ᱫᱚ ᱫᱟᱹᱵᱤ ᱫᱟᱵᱟ ᱨᱮᱭᱟᱜ ᱫᱚ ᱮᱢᱟ ᱫᱮ ᱵᱟᱭ ᱠᱚ ᱮᱢᱟ ᱫᱮ, ᱚᱸᱰᱮ ᱫᱚ ᱦᱳᱭ᱾ ᱩᱴ ᱛᱮᱫᱚ ᱢᱩᱞ ᱠᱟᱛᱷᱟ ᱫᱚ ᱱᱩᱠᱩ ᱢᱟ ᱚᱱᱮ ᱡᱮᱠᱚ ᱤᱭᱟᱹ ᱞᱮᱫᱮᱭᱟ, ᱯᱟᱸᱡᱟᱭᱮ ᱠᱟᱱ ᱛᱟᱦᱮᱸ ᱠᱟᱱᱟ᱾ ᱟᱫᱚ ᱚᱱᱟ ᱨᱮᱭᱟᱜ ᱱᱩᱠᱩ ᱟᱠᱚᱣᱟᱜ ᱫᱩᱠ ᱡᱟᱞᱟᱛᱮ ᱚᱱᱮ ᱡᱮ ᱚᱱᱟ ᱨᱮᱭᱟᱜ ᱱᱤᱭᱚᱢ ᱞᱮᱠᱟ ᱛᱮᱜᱮ ᱥᱮ ᱟᱹᱨᱤ ᱞᱮᱠᱟ ᱛᱮᱜᱮ ᱵᱟᱠᱚ ᱤᱭᱟᱹ ᱵᱟᱲᱟᱭᱟ, ᱡᱳᱨ ᱠᱟᱛᱮ ᱫᱚ ᱵᱟᱠᱚ ᱤᱭᱟᱹᱭᱟ᱾ ᱟᱫᱚ ᱡᱟᱦᱟᱸ ᱟᱵᱚᱨᱮᱱ ᱠᱩᱲᱤ ᱦᱚᱯᱚᱱ ᱠᱚ ᱵᱩᱡᱽ ᱟᱠᱟᱫᱟ, ᱵᱟ ᱱᱚᱣᱟ ᱠᱚᱨᱮ ᱤᱭᱟᱹ ᱦᱤᱡᱩᱜ ᱟᱠᱚ, ᱱᱚᱣᱟ ᱠᱚᱫᱚ ᱮᱢ ᱞᱟᱹᱠᱛᱤ ᱠᱟᱱᱟ᱾ ᱦᱮᱸ, ᱟᱨ ᱟᱵᱚ ᱠᱷᱮᱨᱣᱟᱞ ᱵᱚᱝᱥᱚ ᱨᱮᱱ ᱫᱚ ᱱᱚᱝᱠᱟ ᱠᱟᱱ ᱛᱟᱵᱚᱱᱟ, ᱱᱩᱠᱩ ᱡᱟᱦᱟᱸ ᱞᱮᱠᱟ ᱜᱮ ᱠᱚᱭ ᱠᱚ ᱦᱤᱡᱩᱜ, ᱱᱚᱝᱠᱟ ᱛᱮ ᱡᱩᱫᱤ ᱦᱮᱡ ᱮᱱᱟ ᱤᱭᱟᱹ ᱛᱮ ᱦᱳᱠ, ᱦᱟᱱᱮ ᱵᱷᱟᱹᱨᱭᱟᱹ ᱛᱮ ᱦᱳᱠ, ᱡᱷᱚᱲᱟ ᱛᱮ ᱦᱳᱠ, ᱚᱱᱠᱟ ᱠᱚ ᱦᱮᱡ ᱞᱮᱱ ᱠᱷᱟᱱ ᱫᱚ ᱩᱱᱠᱩ ᱠᱚ ᱮᱢᱟ ᱠᱚᱜᱮ, ᱦᱟᱴᱟᱜ ᱛᱮᱠᱚ ᱮᱢᱟ ᱠᱚᱣᱟ, ᱦᱟᱴᱟᱜ ᱛᱮᱠᱚ, ᱦᱳᱭ, ᱦᱳᱭ, ᱦᱳᱭ᱾ ᱦᱟᱴᱟᱜ ᱛᱮᱠᱚ ᱮᱢᱟ ᱠᱚᱣᱟ᱾ ᱦᱟᱴᱟᱜ ᱛᱮᱠᱚ ᱮᱢᱟ ᱠᱚᱣᱟ᱾ ᱟᱨ ᱟᱹᱰᱤ ᱡᱟᱭᱜᱟ ᱨᱮ ᱧᱮᱞ ᱟᱠᱟᱱᱟ, ᱢᱟᱱᱮ ᱫᱟᱸᱥᱟᱭ ᱮᱱᱮᱡ ᱠᱚ ᱪᱟᱵᱟ ᱠᱟᱛᱮ ᱮᱱᱛᱮ, ᱦᱮᱸ, ᱦᱮᱸ᱾ ᱟᱫᱚ ᱡᱟᱦᱟᱸ ᱚᱱᱟ ᱢᱟᱱᱮ ᱴᱷᱮᱠᱟ ᱠᱚ ᱵᱟᱨ ᱫᱷᱟᱨᱮ ᱵᱟᱨ ᱦᱚᱲ ᱠᱤᱱ ᱜᱚᱜ ᱠᱟᱜᱼᱟ ᱦᱳᱭ, ᱟᱨᱠᱤ᱾ ᱦᱳᱭ, ᱚᱱᱟ ᱵᱷᱟᱹᱨᱭᱟᱹ ᱟᱨ ᱡᱟᱦᱟᱸ ᱵᱚᱱ ᱵᱷᱟᱹᱨᱭᱟᱹ ᱞᱟᱹᱭᱟ᱾ ᱞᱚᱴᱟ ᱦᱮᱸ᱾ ᱛᱟᱦᱮᱱ ᱛᱟᱠᱚᱣᱟ ᱟᱨ ᱦᱮᱸ, ᱟᱫᱚ ᱚᱱᱟ ᱫᱚ ᱪᱟᱣᱞᱮ ᱠᱚ, ᱚᱱᱟ ᱫᱚ, ᱡᱷᱚᱞᱟ ᱠᱚ ᱦᱮᱸ, ᱮᱱᱛᱮ ᱛᱟᱦᱮᱱ ᱛᱟᱠᱚᱣᱟ᱾ ᱚᱱᱟ ᱥᱩᱱᱩᱢ ᱥᱤᱸᱫᱩᱨ ᱟᱨ ᱥᱩᱱᱩᱢ ᱛᱟᱦᱮᱱᱟ, ᱥᱤᱸᱫᱩᱨ ᱛᱟᱦᱮᱱ ᱛᱟᱠᱚᱣᱟ᱾ ᱟᱭᱱᱚᱢ ᱠᱟᱡᱚᱞ ᱨᱮᱭᱟᱜ ᱡᱟᱦᱟᱸ ᱮᱱ ᱦᱤᱞᱳᱜ ᱡᱟᱦᱟᱸ ᱵᱮᱞ ᱵᱚᱨᱚᱱ ᱦᱤᱞᱳᱜ ᱠᱚ ᱟᱬᱜᱚ ᱟᱠᱟᱫ, ᱚᱱᱟ ᱫᱚᱠᱚ ᱤᱫᱤ ᱛᱟᱨᱟᱭᱟ᱾ ᱚᱱᱮ ᱦᱤᱲᱤᱧ ᱤᱭᱟᱹ ᱦᱚᱴᱚ ᱟᱠᱟᱫᱟ, ᱟᱫᱚ ᱚᱱᱟ ᱫᱚᱠᱚ ᱤᱫᱤ ᱛᱟᱨᱟᱭᱟ᱾ ᱟᱪᱪᱷᱟ᱾ ᱟᱫᱚ ᱚᱱᱟ ᱡᱟᱦᱟᱸ ᱟᱛᱳ ᱠᱚ ᱪᱟᱞᱟᱜ ᱠᱟᱱᱟ, ᱩᱱᱤ ᱦᱚᱭᱛᱳ ᱢᱤᱫᱴᱮᱱ ᱠᱩᱲᱤ ᱦᱚᱯᱚᱱᱮ ᱮᱢᱟᱫ ᱠᱚᱣᱟᱭ᱾ ᱟᱪᱪᱷᱟ᱾ ᱟᱫᱚ ᱚᱱᱮᱠᱮ ᱡᱟᱦᱟᱸᱭ ᱨᱟᱪᱟ ᱨᱮᱠᱚ ᱮᱱᱮᱡ ᱠᱷᱟᱱ ᱨᱟᱪᱟ ᱨᱮᱠᱚ ᱴᱷᱩᱠᱟᱹᱜ ᱦᱚᱴᱚ ᱠᱟᱫᱟ᱾ ᱦᱳᱭ, ᱟᱨ ᱵᱟᱠᱷᱟᱡ ᱛᱷᱟᱱ ᱛᱟᱦᱮᱱ ᱠᱷᱟᱱ ᱫᱚ ᱛᱷᱟᱱ ᱴᱷᱮᱱ ᱟᱨ ᱵᱟᱠᱷᱟᱡ ᱦᱮᱸ, ᱛᱷᱟᱱ ᱴᱷᱮᱱ, ᱟᱨ ᱵᱟᱠᱷᱟᱡ ᱫᱩᱣᱟᱹᱨ ᱨᱮᱜᱮ ᱠᱚ ᱚᱱᱠᱟ ᱠᱚ ᱫᱟᱜ ᱦᱚᱴᱚᱣᱟᱫ ᱜᱮ᱾ ᱟᱪᱪᱷᱟ᱾ ᱥᱮ ᱚᱱᱟ ᱥᱩᱱᱩᱢ ᱥᱤᱸᱫᱩᱨ ᱨᱮᱭᱟᱜ᱾ ᱟᱪᱪᱷᱟ᱾ ᱚᱱᱟ ᱢᱟᱠᱚ ᱤᱭᱟᱹ ᱠᱟᱜ, ᱢᱮᱥᱟ ᱠᱟᱜ ᱜᱮᱭᱟ ᱠᱚ᱾ ᱟᱪᱪᱷᱟ, ᱟᱪᱪᱷᱟ᱾ ᱟᱫᱚ ᱚᱸᱰᱮ ᱠᱚ ᱤᱭᱟᱹ, ᱛᱟᱦᱚᱞᱮ ᱠᱷᱟᱡ ᱫᱚ ᱟᱪᱪᱷᱟ᱾ ᱟᱫᱚ ᱠᱚ ᱚᱱᱠᱟ ᱠᱟᱛᱮᱫ ᱟᱫᱚ ᱠᱚ ᱫᱟᱬᱟ ᱯᱩᱨᱟᱹᱣ ᱤᱫᱤ ᱠᱟᱛᱮᱫ ᱟᱫᱚ ᱠᱚ ᱨᱩᱣᱟᱹᱲᱟ ᱱᱚᱝᱠᱟ᱾ ᱟᱫᱚ ᱢᱩᱪᱟᱹᱫ ᱨᱮᱫᱚ ᱟᱨ ᱱᱟᱜ ᱡᱩᱫᱤ ᱮᱱᱛᱮᱫ ᱚᱱᱠᱟᱱ ᱯᱩᱨᱩᱫᱷᱩᱞ ᱮᱱᱛᱮᱫ ᱠᱚ ᱛᱟᱦᱮᱱ ᱠᱷᱟᱱ, ᱦᱚᱲ ᱠᱚ ᱥᱮ ᱟᱭᱳ ᱵᱟᱵᱟ ᱠᱚ ᱛᱟᱦᱮᱱ ᱠᱷᱟᱱ, ᱟᱫᱚ ᱠᱟᱹᱴᱤᱡ ᱠᱚ ᱡᱚᱦᱟᱨ ᱵᱟᱲᱟ ᱦᱚᱴᱚ ᱠᱟᱜᱼᱟ, ᱦᱮᱸ, ᱥᱮᱨᱮᱧ ᱦᱮᱸ, ᱵᱟᱲᱟᱭᱟ ᱮᱠᱫᱚᱢ, ᱠᱚ, ᱮᱠᱫᱚᱢ, ᱦᱮᱸ ᱚᱱᱟ ᱫᱚ ᱥᱮ? ᱡᱚᱦᱟᱨ ᱵᱟᱲᱟ, ᱵᱟᱝ, ᱚᱱᱟ ᱫᱚ ᱱᱤᱭᱚᱢ ᱠᱟᱱ ᱜᱮᱭᱟ᱾ ᱱᱤᱭᱚᱢ ᱠᱟᱱ ᱢᱤᱫᱴᱮᱱ ᱜᱮᱭᱟ᱾ ᱜᱚᱡ ᱵᱟᱧᱪᱟᱣ, ᱦᱮᱸ, ᱢᱟᱱᱮ ᱜᱚᱡ ᱠᱚ ᱵᱟᱧᱪᱟᱣ, ᱪᱟᱞᱟᱣ ᱠᱟᱱᱟ᱾ ᱡᱚᱛᱚ ᱦᱚᱲ ᱯᱩᱨᱩᱫᱷᱩᱞ ᱫᱚ ᱵᱟᱠᱚ ᱥᱮᱱ ᱫᱟᱲᱮᱭᱟᱜᱼᱟ ᱥᱮ᱾ ᱦᱳᱭ, ᱦᱳᱭ, ᱟᱫᱚ ᱦᱳᱭ᱾ ᱱᱚᱜᱼᱚᱭ ᱡᱮ ᱩᱱ ᱫᱤᱱ ᱠᱷᱚᱱ ᱱᱚᱜᱼᱚᱭ ᱡᱮ ᱨᱩᱣᱟᱹ ᱟᱡᱟᱨ ᱵᱮᱡᱟᱨ ᱠᱷᱚᱱ ᱠᱚ ᱵᱟᱧᱪᱟᱣ ᱫᱚᱦᱚ ᱞᱮ, ᱩᱱ ᱥᱮᱫᱟᱭ ᱨᱮᱭᱟᱜ ᱤᱭᱟᱹ ᱞᱮᱠᱟ ᱛᱮᱜᱮ, ᱨᱮᱣᱟᱡᱽ ᱞᱮᱠᱟ ᱛᱮᱜᱮ, ᱱᱚᱜᱼᱚᱭ ᱡᱮ ᱱᱩᱱᱟᱹᱜ ᱨᱮᱸᱜᱮᱡ ᱠᱷᱚᱱ ᱵᱟᱧᱪᱟᱣ ᱠᱟᱱᱟ, ᱫᱟᱸᱥᱟᱭ ᱵᱚᱸᱜᱟ ᱯᱟᱲᱟᱣ ᱠᱟᱱᱟ, ᱡᱟᱦᱟᱸ ᱞᱮᱠᱟ ᱤᱲᱤ ᱜᱩᱸᱫᱽᱞᱤ ᱮᱨᱮ ᱮᱨᱵᱟ ᱡᱟᱦᱟᱸ ᱠᱚ ᱦᱩᱭᱮᱱᱟ, ᱦᱮᱸ, ᱦᱮᱸ᱾ ᱦᱳᱲᱳ ᱠᱚᱦᱚᱸ ᱢᱤᱫ ᱵᱟᱨᱭᱟ ᱵᱤᱞᱤᱜᱼᱟ ᱩᱱ ᱥᱚᱢᱚᱭ ᱫᱚ᱾ ᱟᱫᱚ ᱱᱚᱝᱠᱟ ᱠᱟᱛᱮ ᱩᱱᱠᱩ ᱠᱚ ᱮᱢᱟ ᱠᱚᱣᱟ ᱟᱨ ᱠᱚ ᱡᱚᱦᱟᱨ ᱟᱠᱚᱣᱟ᱾ ᱱᱚᱣᱟ ᱨᱮᱣᱟᱡᱽ ᱫᱚ ᱱᱤᱛ ᱫᱷᱟᱹᱨᱤᱡ ᱦᱚᱸᱵᱚᱱ ᱧᱮᱞ ᱧᱟᱢᱟ᱾ ᱪᱮᱫ ᱪᱚ ᱡᱚᱛᱚ ᱥᱮᱫ ᱜᱮ, ᱟᱞᱮ ᱥᱮᱫ ᱦᱚᱸ ᱱᱚᱣᱟ ᱥᱟᱛ ᱫᱤᱥᱚᱢ ᱦᱚᱸ ᱢᱮᱱᱟᱜ ᱜᱮᱭᱟ᱾ ᱟᱪᱪᱷᱟ᱾ ᱟᱨᱦᱚᱸᱧ ᱱᱚᱝᱠᱟ ᱧᱮᱞᱚᱜ ᱜᱮᱭᱟ ᱮᱴᱟᱜ ᱠᱚᱨᱮ ᱡᱟᱦᱟᱸ ᱠᱚ ᱦᱚᱭᱛᱳ ᱢᱟᱱ ᱵᱟᱨᱦᱟ ᱥᱮ ᱱᱚᱣᱟ ᱥᱤᱞᱫᱟᱹ, ᱱᱚᱝᱠᱟ ᱟᱭᱢᱟ ᱜᱚᱴᱟ ᱜᱮ ᱧᱮᱞ ᱢᱟᱱᱮ ᱜᱚᱴᱟ ᱜᱮ ᱢᱮᱱᱟᱜ ᱛᱟᱵᱚᱱᱟ ᱢᱤᱫᱴᱟᱝ ᱵᱚᱱ, ᱟᱵᱚ ᱤᱭᱟᱹ ᱵᱷᱟᱜᱽ ᱢᱮᱱᱟᱜᱼᱟ ᱟᱨᱠᱤ᱾ ᱵᱷᱟᱜᱽ ᱢᱮᱱᱟᱜ ᱛᱟᱵᱚᱱ ᱦᱳᱭ, ᱡᱟᱦᱟᱸ᱾ ᱦᱳᱭ, ᱦᱳᱭ᱾ ᱟᱫᱚ ᱟᱞᱮ ᱥᱮᱫ ᱞᱮᱠᱟ ᱛᱮᱜᱮ ᱤᱧ ᱫᱚᱧ ᱞᱟᱹᱭ ᱠᱮᱫ ᱛᱟᱵᱚᱱᱟ, ᱱᱚᱣᱟ ᱫᱚ ᱦᱮᱱᱟᱜ ᱛᱟ ᱡᱚᱦᱟᱨ ᱵᱮᱦᱟᱨ᱾ ᱦᱮᱸ᱾ ᱦᱳᱭ, ᱱᱟᱜ ᱠᱷᱟᱱ ᱦᱚᱭᱛᱳ ᱧᱮᱧᱮᱞᱤᱭᱟᱹ ᱠᱚᱠᱚ ᱞᱟᱹᱭᱟᱜ ᱠᱷᱟᱱ ᱦᱚᱭᱛᱳ ᱵᱷᱩᱣᱟᱹᱝ ᱵᱟᱹᱱᱩᱜ ᱟᱹᱱᱤᱡ ᱥᱮ, ᱢᱟᱱᱮ ᱪᱮᱫ ᱠᱚ ᱞᱟᱹᱭᱟ, ᱚᱱᱟ ᱫᱟᱲᱮ ᱨᱮ ᱡᱮ ᱠᱚᱞᱜᱟ ᱵᱟᱹᱱᱩᱜᱼᱟ᱾ ᱠᱚᱞᱜᱟ ᱵᱟᱹᱱᱩᱜᱼᱟ, ᱟᱫᱚ ᱡᱮᱦᱮᱛᱩ ᱱᱩᱭ ᱜᱚᱢᱠᱮ ᱡᱟᱦᱟᱸᱭ ᱞᱟᱹᱭ ᱠᱮᱫᱟ, ᱱᱚᱣᱟ ᱫᱚ ᱱᱟᱜ ᱠᱷᱟᱱ ᱟᱠᱚ ᱚᱱᱟ ᱫᱷᱟᱨᱮ ᱫᱚ ᱱᱩᱠᱩ ᱫᱚ ᱚᱱᱟ ᱛᱤ ᱛᱮᱜᱮ ᱱᱟᱜ ᱠᱷᱟᱱ ᱚᱱᱟ ᱦᱮᱸ, ᱛᱤ ᱨᱮᱜᱮ ᱟᱞᱮ ᱫᱚᱞᱮ ᱥᱟᱵᱟ ᱡᱚᱛᱚ᱾ ᱟᱫᱚ ᱚᱱᱟ ᱫᱚ ᱡᱷᱟᱹᱞ ᱜᱮᱛᱟ ᱵᱚᱱᱟ᱾ ᱦᱳᱭ, ᱦᱳᱭ, 2.5 3 ᱯᱷᱩᱴ ᱜᱟᱱ ᱧᱟᱢᱚᱜ ᱜᱮᱭᱟ᱾ ᱚᱱᱟ ᱫᱚ ᱥᱮᱫᱟᱭ ᱠᱷᱚᱱ ᱟᱫᱚ ᱚᱱᱟ ᱫᱚ ᱱᱟᱜ ᱠᱷᱟᱱ ᱮᱱᱮᱡ ᱠᱟᱛᱮ ᱩᱫᱩᱜ ᱦᱩᱭᱩᱜᱼᱟ ᱥᱮ, ᱟᱨ ᱱᱚᱝᱠᱟ ᱫᱩᱲᱩᱵ ᱫᱩᱲᱩᱵ ᱫᱚ ᱠᱷᱟᱱ ᱚᱱᱟ ᱫᱚ ᱩᱫᱩᱜ ᱫᱚ ᱵᱟᱝ ᱩᱫᱩᱜ ᱫᱚ ᱵᱟᱝ ᱜᱟᱱᱚᱜ ᱠᱟᱱᱟ᱾ ᱡᱟᱭᱦᱳᱠ, ᱠᱟᱛᱷᱟ ᱛᱮ ᱟᱨᱠᱤ᱾ ᱠᱟᱛᱷᱟ ᱛᱮᱜᱮ᱾ ᱟᱫᱚ ᱚᱱᱮ ᱡᱮ ᱚᱱᱟ ᱫᱚ ᱱᱚᱝᱠᱟ ᱚᱛ ᱠᱚᱨᱮ ᱫᱚ ᱵᱟᱝ ᱠᱚ ᱫᱚᱦᱚᱭᱟ, ᱠᱤᱱᱛᱩ ᱚᱱᱟ ᱫᱚᱠᱚ ᱱᱚᱝᱠᱟ ᱥᱟᱵ ᱠᱟᱜᱼᱟ ᱠᱚ ᱱᱚᱝᱠᱟ᱾ ᱚᱱᱟ ᱥᱟᱵ ᱨᱮᱜᱮ ᱥᱟᱵ ᱠᱟᱛᱮ ᱜᱮ ᱛᱤ ᱥᱟᱶᱛᱮ, ᱛᱟᱞ ᱥᱟᱶ ᱛᱮᱠᱚ ᱟᱫᱚ ᱱᱚᱝᱠᱟ ᱦᱚᱸᱜᱼᱚᱭ, ᱤᱫᱤᱭᱟ᱾ ᱠᱚᱞᱜᱟ ᱫᱚᱠᱚ ᱥᱟᱵ ᱠᱟᱜ ᱠᱟᱱᱟ ᱛᱚ᱾ ᱦᱮᱸ᱾ ᱟᱫᱚ ᱚᱱᱟ ᱤᱭᱟᱹ ᱵᱷᱩᱣᱟᱹᱝ ᱫᱚ ᱱᱟᱜ ᱫᱚ ᱵᱟᱝ ᱛᱟᱦᱮᱱᱟ᱾ ᱦᱮᱸ, ᱵᱷᱩᱣᱟᱹᱝ ᱫᱚ ᱦᱟᱸᱜ, ᱚᱱᱟ ᱫᱚ ᱦᱟᱸᱜ ᱞᱤᱧ ᱮᱛᱚᱢ ᱟᱠᱟᱫᱟ ᱤᱧ ᱦᱚᱸ᱾ ᱵᱷᱩᱣᱟᱹᱝ ᱫᱚ ᱟᱞᱮ ᱥᱮᱱ ᱫᱚ ᱚᱱᱟ ᱥᱟᱛ ᱫᱤᱥᱚᱢ ᱥᱮᱱ ᱫᱚ ᱵᱷᱩᱣᱟᱹᱝ ᱫᱚ ᱦᱟᱸᱜ ᱠᱟᱛᱷᱟ ᱥᱮᱨᱮᱧ ᱠᱚᱫᱚ ᱠᱚ ᱢᱮᱱᱟᱜᱼᱟ᱾ ᱟᱪᱪᱷᱟ᱾ ᱠᱤᱱᱛᱩ ᱚᱱᱟ ᱵᱷᱩᱣᱟᱹᱝ ᱠᱟᱛᱷᱟ ᱥᱮᱨᱮᱧ ᱫᱚ ᱢᱮᱱᱟᱜᱼᱟ᱾ ᱦᱮᱸ, ᱥᱮᱨᱮᱧ ᱫᱚᱠᱚ ᱛᱚᱞ ᱟᱠᱟᱫᱟ, ᱢᱮᱱᱠᱷᱟᱱ ᱪᱚᱞ ᱫᱚ ᱱᱚᱜᱼᱚᱭ ᱤᱧ ᱱᱤᱛ, ᱢᱟᱱᱮ ᱧᱮᱞ ᱟᱹᱜᱩ ᱱᱤᱛ ᱦᱟᱹᱵᱤᱡ ᱡᱟᱦᱟᱸ ᱱᱤᱛ ᱫᱷᱟᱹᱵᱤᱡ ᱧᱮᱞ ᱟᱹᱜᱩ ᱟᱠᱟᱫᱟ᱾ ᱢᱟᱱᱮ ᱚᱱᱟ ᱫᱚ ᱚᱱᱟ ᱠᱚᱫᱚ ᱵᱷᱩᱣᱟᱹᱝ ᱫᱚ ᱟᱞᱮ ᱫᱚ ᱛᱩᱢᱫᱟᱹᱜ ᱴᱟᱢᱟᱠ, ᱡᱷᱟᱹᱭ ᱠᱚᱨᱛᱟᱞ᱾ ᱟᱪᱪᱷᱟ, ᱱᱚᱣᱟ ᱫᱟᱸᱥᱟᱭ ᱤᱫᱤ ᱠᱟᱛᱮ ᱛᱚ ᱟᱹᱰᱤ ᱜᱟᱱ ᱜᱟᱞᱢᱟᱨᱟᱣ ᱦᱩᱭᱱᱟ, ᱛᱷᱩᱛᱤ ᱜᱟᱞᱢᱟᱨᱟᱣ ᱦᱩᱭᱱᱟ᱾ ᱛᱚ ᱱᱚᱣᱟ ᱫᱟᱸᱥᱟᱭ ᱟᱵᱚ ᱢᱟᱱᱮ ᱪᱮᱫ ᱞᱮᱠᱟ ᱛᱮᱵᱚᱱ ᱵᱟᱧᱪᱟᱣ ᱫᱚᱦᱚᱭᱟ? ᱟᱹᱰᱤ ᱱᱟᱯᱟᱭ ᱠᱩᱠᱞᱤ᱾ ᱡᱚᱛᱚ ᱜᱮ ᱢᱟᱞᱚᱴᱚᱜ ᱠᱟᱱ ᱛᱟᱵᱚᱱᱟ, ᱱᱚᱝᱠᱟ ᱡᱩᱫᱤ ᱱᱚᱣᱟ ᱠᱚ ᱵᱟᱵᱚᱱ ᱫᱤᱥᱟᱹᱭᱟ᱾ ᱦᱳᱭ, ᱦᱟᱯᱮᱱ ᱫᱤᱱ ᱨᱮ ᱟᱵᱚᱨᱮᱱ ᱤᱧᱟᱹᱜ ᱡᱟᱦᱟᱸᱭ ᱵᱩᱡᱽ ᱞᱮᱠᱟ ᱛᱮᱫᱚ ᱤᱧ ᱫᱩᱧ ᱢᱮᱱᱟ, ᱟᱵᱚᱨᱮᱱ ᱡᱟᱦᱟᱸᱭ ᱛᱟᱭᱚᱢ ᱫᱟᱨᱟᱢ ᱜᱤᱫᱟᱹᱨ ᱯᱤᱫᱟᱹᱨ ᱯᱚᱯᱚᱝᱲᱟ ᱠᱚ, ᱱᱩᱠᱩ ᱟᱵᱚ ᱱᱚᱣᱟ ᱠᱚ ᱥᱮᱨᱮᱧ ᱫᱩᱨᱟᱹᱝ ᱨᱮ ᱡᱚᱲᱟᱣ ᱠᱚ ᱞᱟᱹᱜᱤᱫ ᱡᱚᱛᱚ ᱜᱩᱞᱳ ᱟᱵᱚᱣᱟᱜ ᱠᱟᱞᱪᱟᱨ ᱦᱮᱱᱟᱜ ᱛᱟᱵᱚᱱᱟ ᱥᱮ ᱥᱮᱨᱮᱧ ᱨᱮᱭᱟᱜ ᱡᱟᱦᱟᱸ ᱠᱟᱱ ᱛᱟᱵᱚᱱ ᱜᱮ, ᱱᱚᱣᱟ ᱠᱚ ᱱᱚᱛᱮ ᱩᱱᱠᱩ ᱪᱟᱪᱚ ᱠᱚ ᱫᱚᱨᱠᱟᱨ ᱠᱟᱱ ᱛᱟᱵᱚᱱᱟ᱾ ᱛᱟᱦᱚᱞᱮ ᱠᱷᱟᱱ ᱤᱧᱤᱧ ᱟᱥᱟᱭᱮᱫᱟᱹᱧ ᱡᱮ ᱱᱚᱣᱟ ᱟᱨᱦᱚᱸ ᱵᱚᱱ, ᱦᱮᱸ, ᱟᱨᱦᱚᱸ ᱵᱟᱧᱪᱟᱣ ᱫᱚᱦᱚ ᱫᱟᱲᱮᱭᱟᱜᱼᱟ, ᱟᱨᱦᱚᱸ ᱟᱭᱢᱟ ᱫᱤᱱ ᱵᱟᱧᱪᱟᱣ ᱛᱟᱦᱮᱱ ᱛᱟᱵᱚᱱᱟ᱾ ᱟᱨ ᱡᱩᱫᱤ ᱱᱚᱣᱟ ᱠᱷᱚᱱ ᱵᱚᱱ ᱯᱷᱟᱨᱟᱠ ᱤᱫᱤ ᱠᱚᱣᱟ, ᱛᱟᱦᱚᱞᱮ ᱠᱷᱟᱱ ᱫᱚ ᱟᱨ ᱵᱚᱱ ᱢᱟᱞᱚᱴᱚᱜᱼᱟ, ᱟᱵᱚᱣᱟᱜ ᱮᱱᱮᱡ ᱥᱮᱨᱮᱧ ᱢᱟ ᱢᱟᱞᱚᱴᱚᱜ ᱜᱮ, ᱥᱚᱸᱜᱮ ᱛᱮ ᱚᱱᱮᱠ ᱠᱤᱪᱷᱩ ᱜᱮᱵᱚᱱ ᱟᱫ ᱫᱟᱲᱮᱭᱟᱜᱼᱟ᱾ ᱚᱱᱟᱛᱮ ᱤᱧ ᱤᱧᱟᱹᱜ ᱥᱮᱫ ᱠᱷᱚᱱ ᱤᱧ ᱫᱩᱧ ᱢᱚᱱᱮᱭᱟ, ᱡᱟᱦᱟᱸᱭ ᱛᱮᱦᱮᱧ ᱠᱚ ᱧᱮᱧᱮᱞᱤᱭᱟᱹ ᱥᱮ ᱟᱸᱡᱚᱢᱤᱭᱟᱹ ᱠᱚ ᱦᱮᱱᱟᱜ ᱵᱚᱱ ᱛᱟᱵᱚᱱᱟ, ᱡᱟᱦᱟᱸ ᱡᱟᱦᱟᱸ ᱚᱵᱚᱥᱛᱟ ᱨᱮᱜᱮ ᱵᱚᱱ ᱛᱟᱦᱮᱱ, ᱜᱤᱫᱽᱨᱟᱹ ᱠᱚ ᱟᱵᱚᱣᱟᱜ ᱢᱟᱱᱮ ᱡᱟᱦᱟᱸ ᱨᱮᱜᱮ ᱵᱚᱱ ᱛᱟᱦᱮᱱ᱾ ᱛᱟᱦᱮᱱ ᱨᱮᱜᱮ ᱵᱚᱱ ᱛᱟᱦᱮᱱ, ᱟᱵᱚᱣᱟᱜ ᱮᱱᱮᱡ ᱥᱮᱨᱮᱧ ᱠᱟᱹᱴᱤᱡ ᱨᱮᱦᱚᱸ ᱵᱚᱱ ᱩᱱᱠᱩ ᱴᱷᱮᱱ ᱵᱚᱱ ᱩᱪᱟᱹᱲ ᱦᱚᱴᱚ ᱠᱟᱜ ᱢᱟ᱾ ᱢᱟᱱᱮ ᱡᱟᱦᱟᱸ ᱛᱤᱱᱟᱹᱜ ᱜᱮ ᱡᱟᱦᱟᱸᱭ ᱵᱚᱱ ᱵᱟᱲᱟᱭᱟ᱾ ᱡᱟᱦᱟᱸ ᱛᱤᱱᱟᱹᱜ ᱡᱟᱦᱟᱸ ᱵᱚᱱ ᱵᱟᱲᱟᱭᱟ᱾ ᱛᱚ ᱟᱹᱰᱤ ᱱᱟᱯᱟᱭ ᱠᱟᱛᱷᱟ᱾ ᱟᱨ ᱤᱧ ᱯᱟᱦᱴᱟ ᱠᱷᱚᱱ ᱥᱮ ᱟᱹᱰᱤ ᱟᱹᱰᱤ ᱢᱟᱱᱮ ᱥᱟᱨᱦᱟᱣ ᱛᱟᱦᱮᱸᱭᱮᱱᱟ᱾ ᱟᱨ ᱢᱩᱪᱟᱹᱫ ᱨᱮ ᱱᱩᱠᱩ ᱮᱱᱛᱮᱫ ᱫᱤᱥᱚᱢ ᱦᱚᱲ ᱠᱚ ᱠᱟᱹᱴᱤᱡ ᱥᱟᱸᱫᱮᱥ ᱪᱮᱫ ᱛᱟᱦᱮᱱᱟ ᱚᱱᱠᱟᱱᱟᱜ ᱠᱟᱹᱴᱤᱡ ᱞᱟᱹᱭ ᱟᱠᱚ ᱠᱷᱟᱱ᱾ ᱟᱫᱚ ᱟᱹᱰᱤ ᱢᱚᱡᱽ, ᱱᱚᱣᱟ ᱤᱧ ᱥᱮᱫ ᱠᱷᱚᱱ ᱜᱮ ᱱᱚᱣᱟ ᱥᱟᱸᱫᱮᱥ ᱫᱚᱧ ᱮᱢᱟ ᱡᱮ ᱱᱚᱜᱼᱚᱭ ᱱᱤᱛ ᱡᱟᱦᱟᱸ ᱠᱟᱛᱷᱟ ᱢᱤᱫ ᱜᱷᱟᱹᱲᱤᱡ ᱞᱟᱦᱟ ᱢᱟᱲᱟᱝ ᱨᱮ ᱡᱟᱦᱟᱸᱧ ᱞᱟᱹᱭ ᱠᱮᱫᱟ, ᱟᱵᱚᱣᱟᱜ ᱡᱟᱦᱟᱸ ᱛᱤᱱᱟᱹᱜ ᱮᱱᱮᱡ ᱥᱮᱨᱮᱧ ᱠᱚ ᱥᱮ ᱢᱮᱱᱟᱜ ᱛᱟᱵᱚᱱᱟ, ᱟᱹᱨᱤ ᱠᱚ, ᱥᱮᱨᱣᱟ ᱨᱮᱭᱟᱜ ᱟᱹᱨᱤ ᱠᱚ, ᱱᱚᱣᱟ ᱡᱚᱛᱚ ᱜᱮᱵᱚᱱ ᱵᱟᱧᱪᱟᱣ ᱫᱚᱦᱚᱭ ᱢᱟ᱾ ᱟᱨ ᱩᱠᱩ ᱫᱚᱦᱚ ᱵᱟᱝ ᱠᱟᱛᱮ, ᱞᱟᱡᱟᱣ ᱠᱚ ᱫᱮᱭᱟ ᱠᱟᱛᱮ, ᱟᱵᱚ ᱚᱞᱚᱜ ᱵᱚᱱ ᱥᱮᱬᱟᱭᱟ ᱡᱮᱢᱚᱱ, ᱱᱚᱣᱟ ᱟᱵᱚᱣᱟᱜ ᱥᱮᱨᱣᱟ ᱠᱚᱦᱚᱸ ᱚᱱᱠᱟ ᱜᱮᱵᱚᱱ ᱵᱟᱧᱪᱟᱣ ᱫᱚᱦᱚᱭ ᱢᱟ᱾ ᱱᱤᱭᱟᱹ ᱜᱮ ᱧᱮᱧᱮᱞᱤᱭᱟᱹ ᱠᱚᱴᱷᱮᱱ ᱤᱧ ᱱᱮᱦᱚᱨ ᱥᱮ ᱟᱨᱫᱟᱥ ᱛᱟᱦᱮᱸᱭᱮᱱ ᱛᱤᱧᱟᱹ, ᱥᱮ ᱱᱚᱣᱟ ᱥᱟᱸᱫᱮᱥ ᱜᱮ ᱤᱧ ᱥᱮᱫ ᱠᱷᱚᱱ ᱫᱚᱧ ᱮᱢᱟ᱾ ᱢᱟ ᱮᱱᱠᱷᱟᱱ᱾ ᱟᱹᱰᱤ ᱟᱹᱰᱤ ᱥᱟᱨᱦᱟᱣ᱾ ᱟᱨᱚ ᱛᱟᱭᱚᱢ ᱫᱟᱨᱟᱢ ᱧᱟᱯᱟᱢ ᱦᱩᱭᱩᱜ ᱠᱷᱟᱱ ᱟᱨᱚ ᱨᱚᱯᱚᱲ ᱜᱟᱞᱢᱟᱨᱟᱣ ᱦᱩᱭᱩᱜᱼᱟ᱾ ᱛᱚ ᱤᱧ ᱴᱷᱮᱱ ᱠᱷᱚᱱᱟᱜ ᱢᱟ ᱥᱟᱨᱦᱟᱣ ᱛᱟᱦᱮᱱᱟ ᱟᱨ ᱡᱚᱦᱟᱨ ᱜᱮ, ᱡᱚᱦᱟᱨ ᱜᱮ᱾ ᱛᱚ ᱫᱟᱸᱥᱟᱭ ᱤᱫᱤ ᱠᱟᱛᱮ ᱛᱮᱦᱮᱧ ᱡᱟᱦᱟᱸ ᱜᱟᱞᱢᱟᱨᱟᱣ ᱵᱚᱱ ᱟᱸᱡᱚᱢ ᱠᱮᱫᱟ ᱱᱩᱭ ᱜᱚᱢᱠᱮ ᱥᱟᱞᱟᱜ, ᱛᱚ ᱱᱚᱣᱟ ᱜᱟᱞᱢᱟᱨᱟᱣ ᱫᱟᱸᱥᱟᱭ ᱤᱫᱤ ᱠᱟᱛᱮ ᱚᱠᱟ ᱞᱮᱠᱟ ᱯᱮ ᱵᱩᱡᱷᱟᱹᱣ ᱠᱮᱫᱟ, ᱚᱠᱟ ᱞᱮᱠᱟ ᱯᱮ ᱟᱸᱡᱚᱢ ᱠᱮᱫᱟ, ᱛᱚ ᱚᱱᱟ ᱥᱟᱱᱟᱢ ᱦᱚᱲ ᱠᱚᱛᱮ ᱜᱮ ᱱᱚᱣᱟ ᱮᱱᱛᱮ ᱠᱚᱢᱮᱱᱴ ᱠᱟᱛᱮ ᱞᱟᱹᱭ ᱯᱮ, ᱵᱟᱲᱟᱭ ᱦᱚᱪᱚ ᱞᱮᱯᱮ ᱡᱮ ᱚᱠᱟ ᱴᱷᱮᱱ ᱪᱮᱫ ᱞᱮᱠᱟ ᱦᱩᱭᱱᱟ ᱵᱟᱝ ᱦᱩᱭᱱᱟ᱾ ᱟᱨ ᱛᱟᱭᱚᱢ ᱫᱟᱨᱟᱢ ᱟᱨᱚ ᱵᱚᱱ ᱧᱟᱯᱟᱢᱟ ᱱᱩᱭ ᱜᱚᱢᱠᱮ ᱥᱟᱞᱟᱜ᱾